ᱚᱠᱚᱭ ᱚᱠᱚᱭ ᱠᱚ ᱨᱟᱸᱪᱤ ᱯᱮ ᱥᱮᱱ ᱫᱟᱲᱮᱭᱟᱜ ᱛᱟᱦᱮᱸ ᱠᱟᱱᱟ, ᱛᱤ ᱡᱚᱠᱷᱟ ᱛᱩᱞ ᱧᱚᱜ ᱞᱮᱯᱮ᱾ ᱦᱮᱸ, ᱯᱩᱨᱟᱹ ᱯᱮ ᱥᱮᱱ ᱞᱮᱱᱟ᱾ ᱴᱷᱤᱠ ᱜᱮᱭᱟ, ᱢᱟ ᱮᱥᱚ, ᱫᱷᱚᱱᱭᱚᱵᱟᱫ᱾ ᱛᱟᱨᱟ ᱟᱹᱣᱨᱤ ᱠᱚ ᱵᱮᱴᱟᱱᱟ? ᱟᱪᱪᱷᱟ, ᱦᱤᱡᱩᱜ ᱛᱮ᱾ ᱛᱤᱥᱤᱧ ᱟᱯᱮ ᱠᱚ ᱛᱟᱞᱟᱨᱮ ᱟᱞᱮ ᱞᱮ ᱦᱤᱡᱩᱜ ᱵᱮᱴᱷᱮᱱᱟ, ᱟᱵᱚ ᱟᱹᱫᱤᱵᱟᱹᱥᱤ ᱠᱚ ᱪᱮᱫ ᱞᱮᱠᱟ ᱨᱮᱵᱚ ᱵᱟᱧᱪᱟᱣᱚᱜᱼᱟ, ᱮᱱ ᱡᱟᱜᱟᱨ ᱠᱚᱵᱚ ᱡᱟᱜᱟᱨᱟ᱾ ᱠᱟᱨᱚᱱ ᱯᱩᱨᱟᱹ ᱚᱸᱰᱚ ᱮᱴᱟᱜ ᱨᱟᱡᱽ ᱨᱮᱭᱚ ᱛᱷᱚᱲᱟ ᱥᱟᱣᱩᱱᱰ ᱛᱷᱚᱲᱟ ᱠᱚᱢ ᱠᱟᱨᱤᱭᱮ ᱭᱟ ᱩᱫᱷᱟᱨ ᱥᱟᱣᱩᱱᱰ᱾ नहीं, नहीं, ठीक है, ठीक है। ᱱᱤᱛ ᱫᱚ ᱚᱠᱚᱱᱮ ᱛᱮ ᱥᱴᱩᱰᱮᱱᱴ ᱠᱚ ᱦᱤᱡᱩᱜ ᱮᱱᱟ᱾ ᱟᱪᱪᱷᱟ, ᱴᱷᱤᱠ ᱜᱮᱭᱟ, ᱥᱩᱨᱟᱱ ᱥᱟᱨ ᱨᱮᱭᱟᱜ ᱠᱟᱡᱮ᱾ ᱜᱚᱲᱟ ᱨᱮ ᱫᱩᱜ ᱯᱮ, ᱡᱟᱭᱜᱟ ᱵᱟᱹᱱᱩᱜ ᱨᱮᱫᱚ᱾ ᱡᱟᱦᱟᱸ ᱨᱮᱠᱚ ᱫᱩᱜᱼᱟ, ᱤᱱᱟᱹ ᱫᱚ ᱠᱟᱡᱮ ᱨᱮᱭᱟᱜ ᱵᱟᱹᱱᱩᱜ᱾ ᱟᱪᱪᱷᱟ, ᱠᱚ ᱫᱩᱵᱟᱹᱱᱟ, ᱟᱞᱚᱯᱮ ᱪᱤᱱᱛᱟᱹᱭᱟ ᱟᱯᱮ ᱫᱚ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱮᱱ ᱪᱟᱱᱟᱵ ᱨᱮ ᱫᱩᱵ ᱯᱮᱪᱷᱟ, ᱮᱱᱛᱟ ᱨᱮᱜᱮ, ᱮᱱᱛᱟ ᱨᱮᱜᱮ᱾ ᱚᱛᱮ ᱨᱮᱫᱚ ᱵᱟᱹᱱᱩᱜᱼᱟ, ᱮᱱ ᱮᱢᱮᱱ ᱠᱷᱟᱹᱞᱤ ᱡᱟᱭᱜᱟ ᱦᱟᱱᱮ ᱢᱮᱱᱟᱜ ᱜᱮᱭᱟ᱾ ᱢᱤᱫᱴᱟᱹᱜ ᱜᱮ ᱥᱟᱵᱤᱱ ᱠᱚ ᱥᱚᱲᱮ ᱵᱚᱲᱮ ᱪᱟᱵᱟᱭᱮᱱᱟ᱾ ᱟᱨᱟᱢ ᱨᱮ ᱫᱩᱵ ᱯᱮᱪᱷᱟ, ᱮᱱ ᱠᱚ ᱪᱟᱱᱟᱵ ᱱᱚᱜ ᱮᱱ ᱯᱮ᱾ ᱟᱯᱮ ᱠᱩᱭ ᱠᱚ ᱪᱟᱱᱟᱵ ᱱᱚᱜ ᱮᱱ ᱯᱮ, ᱟᱨᱟᱢ ᱛᱮ ᱫᱩᱵ ᱯᱮ᱾ ᱟᱯᱮ ᱢᱟᱹᱭ ᱛᱮᱠᱚ ᱡᱚᱠᱷᱟ ᱤᱭᱟᱹ ᱵᱟᱹᱲᱤᱭᱟᱹ ᱛᱮ ᱫᱩᱵ ᱟᱨᱟᱢ ᱛᱮ ᱫᱩᱠ ᱯᱮ, ᱥᱟᱢᱱᱮ ᱨᱮᱯᱮ ᱠᱩᱴᱩ ᱠᱩᱴᱩ ᱪᱟᱵᱟ ᱟᱠᱟᱱᱟ᱾ ᱠᱟᱴᱟ ᱚᱠᱟ ᱵᱩᱜᱤ ᱛᱮ ᱟᱨᱟᱢ ᱛᱮᱯᱮ ᱮᱢ ᱫᱟᱲᱮᱭᱟᱜᱼᱟ᱾ ᱟᱨᱟᱢ ᱛᱮ ᱫᱩᱠ ᱯᱮ, ᱠᱟᱴᱟ ᱠᱚ ᱴᱷᱤᱠ ᱛᱮ ᱮᱢᱮ ᱯᱮ, ᱠᱟᱨ ᱫᱚ ᱫᱩᱵ ᱫᱩᱵ ᱛᱮᱯᱮ ᱞᱟᱸᱜᱟ ᱪᱟᱵᱟᱣᱟ᱾ ᱡᱟᱭᱜᱟ ᱵᱟᱹᱱᱩᱜ ᱞᱮᱠᱷᱟᱱ᱾ ᱮᱭᱟ, ᱟᱨᱟᱢ ᱛᱮ ᱫᱩᱵ ᱯᱮ᱾ ᱡᱟᱭᱜᱟ ᱵᱟᱹᱱᱩᱜ ᱞᱮᱠᱷᱟᱱ ᱱᱩᱱ ᱢᱟᱨᱟᱝ ᱜᱚᱲᱟ᱾ ᱟᱪᱪᱷᱟ, ᱢᱟᱨᱱᱟ ᱫᱚ ᱢᱤᱴᱤᱝ ᱵᱚ ᱚᱸᱰᱚ ᱢᱤᱥᱟᱹ ᱵᱚ ᱥᱴᱟᱨᱴ ᱮᱭᱟ᱾ ᱟᱧᱟᱜ ᱡᱟᱜᱟᱨ ᱫᱚ ᱟᱯᱮ ᱠᱚ ᱞᱟᱹᱜᱤᱫ᱾ ᱟᱵᱚᱣᱟᱜ ᱦᱟᱹᱛᱩ ᱫᱤᱥᱚᱢ ᱨᱮᱱᱟᱜ ᱦᱟᱹᱛᱩ ᱦᱟᱹᱛᱩ ᱨᱮ ᱮᱥᱩ ᱯᱩᱨᱟᱹ ᱥᱤᱴᱤᱭᱟᱹ ᱠᱚ ᱚᱞ ᱯᱟᱲᱟᱣ ᱛᱟᱱᱟ᱾ ᱱᱟᱭ ᱠᱚ ᱮᱥᱩ ᱯᱩᱨᱟᱹ ᱥᱤᱴᱤᱭᱟᱹ ᱠᱚ ᱦᱤᱡᱩᱜ ᱮᱱᱟ᱾ ᱢᱮᱱᱫᱚ ᱚᱞ ᱯᱟᱲᱟᱣ ᱠᱮᱛᱮ ᱟᱵᱚᱣᱟᱜ ᱥᱤᱴᱤᱭᱟᱹ ᱠᱚ ᱱᱚᱠᱨᱤ ᱠᱟᱠᱚ ᱱᱟᱢᱮ ᱛᱟᱱᱟ᱾ ᱮᱱᱟ ᱡᱚᱠᱷᱟ ᱵᱚ ᱵᱤᱪᱟᱹᱨᱟ, ᱮᱱᱟ ᱡᱚᱠᱷᱟᱧ ᱡᱟᱜᱟᱨ ᱯᱮᱭᱟ᱾ ᱯᱩᱞᱤᱥ ᱨᱮᱭᱟᱜ ᱱᱚᱠᱨᱤ ᱨᱮ ᱚᱠᱚᱭ ᱠᱚ ᱢᱮᱴᱨᱤᱠ ᱯᱟᱥ ᱯᱷᱮᱞ, ᱮᱱᱠᱚ ᱱᱚᱠᱨᱤ ᱠᱚ ᱱᱟᱢ ᱫᱟᱭᱤᱭᱟᱹᱜᱼᱟ᱾ ᱚᱱᱟ ᱱᱚᱠᱨᱤ ᱠᱚ ᱱᱟᱢ ᱞᱮ ᱨᱮ ᱠᱚᱣᱟ ᱠᱚ ᱠᱩᱭ ᱠᱚ ᱢᱟᱭᱱᱟ 30,000 ᱴᱟᱠᱟ ᱠᱚ ᱱᱟᱢᱮᱭᱟ᱾ ᱮᱱ ᱪᱟᱱᱟ ᱡᱚᱛᱟ ᱠᱚ, ᱴᱩᱯᱤ ᱠᱚ, ᱰᱨᱮᱥ ᱠᱚ, ᱰᱟᱸᱰᱟ ᱠᱚ, ᱵᱟᱱᱫᱩᱠ ᱠᱚ, ᱮᱱᱟ ᱦᱚᱸᱠᱚ ᱱᱟᱢᱮᱭᱟ᱾ ᱞᱮᱠᱤᱱ ᱯᱩᱞᱤᱥ ᱨᱮᱠᱚ ᱵᱷᱟᱨᱛᱤᱭᱮᱱ ᱨᱮ ᱢᱟᱭᱱᱟ 30,000 ᱴᱟᱠᱟ ᱠᱚ ᱱᱟᱢᱮᱭᱟ, ᱠᱚᱣᱟ ᱠᱚ ᱠᱩᱭ ᱠᱚ᱾ ᱛᱚ ᱟᱯᱮᱭᱟᱜ ᱦᱟᱛᱩ ᱠᱚᱨᱮ, ᱟᱵᱚᱣᱟᱜ ᱦᱟᱛᱩ ᱠᱚᱨᱮ ᱢᱮᱴᱨᱤᱠ ᱯᱟᱥ ᱠᱚᱣᱟ ᱠᱩᱭ ᱠᱚ ᱢᱮᱱᱟᱜ ᱠᱚᱣᱟ ᱪᱤᱠᱟ ᱜᱮ? ᱢᱮᱱᱟᱜ ᱠᱚᱣᱟ᱾ ᱱᱚᱠᱨᱤ ᱠᱚ ᱱᱟᱢᱮ ᱛᱟᱱᱟ? ᱠᱟᱜᱮ᱾ ᱱᱮ ᱱᱮᱱᱟ ᱜᱮ ᱡᱟᱜᱟᱨ᱾ ᱱᱚᱠᱨᱤ ᱠᱟᱠᱚ ᱱᱟᱢᱮ ᱨᱮᱫᱚ ᱪᱤᱱᱟᱹᱜ ᱦᱚᱵᱟᱣᱚᱜᱼᱟ? ᱚᱞ ᱯᱟᱲᱟᱣᱮᱱ ᱵᱟᱫ, ᱚᱞ ᱯᱟᱲᱟᱣᱮᱱ ᱵᱟᱫ ᱥᱤᱴᱤᱭᱟᱹ ᱠᱚ ᱚᱠᱚᱭ ᱥᱟᱦᱟᱱ ᱥᱟᱠᱟᱢ ᱠᱟᱨᱠᱟᱰᱮ ᱟᱠᱷᱨᱤᱧᱮᱭᱟ, ᱚᱠᱚᱭ ᱰᱤᱭᱟᱹᱝᱮ ᱟᱠᱷᱨᱤᱧᱟ, ᱚᱠᱚᱭ ᱦᱟᱥᱟᱞᱟ ᱫᱷᱤᱨᱤ ᱯᱚᱥᱟ, ᱚᱠᱚᱭ ᱨᱮᱡᱟ ᱠᱩᱞᱤ᱾ ᱚᱸᱰᱚ ᱮᱥᱩ ᱯᱩᱨᱟᱹ ᱥᱮᱯᱮᱫ ᱠᱚ ᱱᱟ ᱦᱟᱹᱛᱩ ᱦᱟᱹᱛᱩ ᱮᱛᱮ ᱞᱟᱡ ᱞᱟᱹᱜᱤᱫ, ᱡᱚᱢ ᱧᱩ ᱞᱟᱹᱜᱤᱫ ᱚᱠᱚᱭ ᱦᱟᱭᱫᱨᱟᱵᱟᱫᱽ, ᱢᱟᱫᱽᱨᱟᱥ, ᱠᱟᱞᱠᱟᱛᱟ, ᱫᱤᱞᱞᱤ, ᱵᱚᱢᱵᱟᱭ ᱥᱮᱱ ᱛᱟᱱᱟ ᱠᱚ᱾ ᱟᱵᱚᱣᱟᱜ ᱦᱚ ᱠᱚ ᱦᱟᱹᱛᱩ ᱵᱟᱜᱮ ᱠᱮᱛᱮ ᱞᱟᱡ ᱞᱟᱹᱜᱤᱫ ᱵᱟᱨ ᱯᱟ ᱠᱚ ᱥᱮᱱ ᱛᱟᱱᱟ᱾ ᱠᱩᱭ ᱦᱚᱱ ᱠᱚ 2 ᱞᱟᱠᱷ ᱞᱮᱠᱟ ᱠᱩᱭ ᱦᱚᱱ ᱠᱚ ᱫᱤᱞᱞᱤ ᱵᱟᱢᱵᱟᱭ ᱨᱮᱠᱚ ᱟᱹᱠᱷᱨᱤᱧ ᱮᱱᱟ᱾ ᱛᱚ ᱡᱚᱠᱷᱚᱱ ᱮᱱᱟ ᱵᱤᱪᱟᱹᱨ ᱨᱮ ᱯᱮ ᱦᱚᱱ ᱠᱚᱵᱚ ᱚᱞ ᱯᱟᱲᱦᱟᱣ ᱠᱚ ᱛᱟᱱᱟ, ᱚᱸᱰᱚ ᱱᱚᱠᱨᱤ ᱜᱮ ᱠᱟᱠᱚ ᱱᱟᱢᱮᱭᱟ, ᱮᱱ ᱫᱚᱠᱚ ᱵᱮᱠᱟᱨᱚᱜᱼᱟ᱾ ᱱᱮ ᱱᱮᱢᱮᱱ ᱥᱤᱴᱤᱭᱟᱹ ᱠᱚ ᱦᱤᱡᱩᱜ ᱮᱱᱟ, ᱯᱟᱲᱦᱟᱣ ᱛᱟᱱ ᱠᱚ ᱮᱥᱩ ᱨᱟᱥᱟ ᱟᱫᱟᱭᱮᱱᱟ᱾ ᱞᱮᱠᱤᱱ ᱚᱞ ᱯᱟᱲᱦᱟᱣ ᱠᱮᱛᱮ ᱱᱮᱠᱚ ᱯᱟᱭᱴᱤ ᱠᱟᱠᱚ ᱱᱟᱢᱮᱭᱟ᱾ ᱪᱤᱞᱤᱠᱟᱱ ᱯᱟᱭᱴᱤ? ᱯᱩᱞᱤᱥ, ᱠᱞᱟᱨᱠ, ᱪᱟᱯᱨᱟᱥᱤ, ᱯᱨᱟᱛᱷᱚᱢᱤᱠ ᱥᱤᱠᱪᱷᱚᱠ, ᱯᱷᱚᱨᱮᱥᱴ ᱜᱟᱨᱰ᱾ ᱱᱮᱱᱟ ᱠᱚᱫᱚ ᱠᱚ ᱢᱮᱱᱮᱭᱟ ᱠᱞᱟᱥ 3 ᱚᱸᱰᱚ 4 ᱨᱮᱭᱟᱜ ᱱᱚᱠᱨᱤ᱾ ᱱᱮᱱᱟ ᱞᱟᱹᱜᱤᱫ ᱫᱚ ᱢᱮᱴᱨᱤᱠ, ᱟᱭᱮ, ᱵᱤᱮ ᱥᱟᱵᱤᱱ ᱠᱚ ᱱᱚᱠᱨᱤ ᱠᱚ ᱱᱟᱢ ᱫᱟᱭᱤᱭᱟᱹ᱾ ᱛᱚ ᱱᱮᱝᱠᱟᱱ ᱚᱞ ᱯᱟᱲᱦᱟᱣ ᱠᱟᱱ ᱥᱤᱴᱤᱭᱟᱹ ᱠᱚ ᱟᱵᱚᱣᱟᱜ ᱦᱟᱛᱩ ᱨᱮᱠᱚ ᱥᱚᱭᱟᱣᱚᱜ ᱛᱟᱱᱟ᱾ ᱴᱷᱤᱠ ᱤᱧ ᱠᱟᱡᱟᱹᱭ ᱛᱟᱱᱟ ᱪᱤᱠᱟ ᱜᱮ? ᱯᱮᱨᱮᱡ ᱢᱮᱱᱟᱜ ᱠᱚᱣᱟ, ᱞᱮᱠᱤᱱ ᱱᱚᱠᱨᱤ ᱠᱟᱠᱚ ᱱᱟᱢᱮ ᱛᱟᱱᱟ᱾ ᱛᱚ ᱪᱤᱠᱟᱹᱱ ᱨᱮᱭᱟᱜ ᱠᱟᱠᱚ ᱱᱟᱢᱮ ᱛᱟᱱᱟ? ᱟᱯᱮ ᱠᱚ ᱵᱤᱪᱟᱨ ᱛᱮ ᱦᱚᱵᱟᱣᱚᱜᱼᱟ᱾ ᱱᱮᱱ ᱵᱤᱪᱟᱨ ᱫᱚ ᱦᱟᱛᱩ ᱨᱮᱫᱚ ᱠᱟ ᱦᱚᱵᱟᱣᱚᱜ ᱛᱟᱱᱟ᱾ ᱛᱚ ᱱᱮᱱ ᱵᱤᱪᱟᱨ ᱡᱚᱠᱷᱟ ᱟᱯᱮᱧ ᱩᱫᱩᱜ ᱟᱯᱮᱭᱟ᱾ ᱡᱷᱟᱨᱠᱷᱚᱸᱰ ᱨᱟᱡᱽ ᱵᱟᱹᱭᱤᱱᱟ ᱱᱟᱜ 23 ᱥᱟᱞ ᱦᱚ ᱵᱟᱡᱟᱱᱟ᱾ 15 ᱱᱚᱵᱷᱮᱢᱵᱚᱨ 2000 ᱥᱟᱞ ᱨᱮ ᱨᱟᱡᱽ ᱵᱟᱹᱭ ᱞᱮᱱᱟ, ᱵᱤᱨᱥᱟ ᱢᱩᱱᱰᱟᱹᱣᱟᱜ ᱡᱚᱱᱚᱢ ᱫᱤᱱ ᱨᱮ, ᱢᱟᱱᱮ ᱟᱹᱫᱤᱵᱟᱹᱥᱤ ᱨᱟᱡᱽ, ᱟᱹᱫᱤᱵᱟᱹᱥᱤ ᱠᱚ ᱞᱟᱹᱜᱤᱫ ᱵᱟᱹᱭᱤᱱᱟ᱾ ᱡᱮᱭᱥᱮ ᱵᱟᱝᱜᱟᱞᱤ ᱠᱚ ᱞᱟᱹᱜᱤᱫ ᱵᱟᱝᱜᱟᱞ, ᱩᱲᱤᱭᱟ ᱠᱚ ᱞᱟᱹᱜᱤᱫ ᱩᱲᱤᱥᱥᱟ, ᱵᱤᱦᱟᱨᱤ ᱠᱚ ᱞᱟᱹᱜᱤᱫ ᱵᱤᱦᱟᱨ, ᱯᱟᱧᱡᱟᱵᱤ ᱠᱚ ᱞᱟᱹᱜᱤᱫ ᱯᱟᱧᱡᱟᱵ᱾ तो आदिवासी के लिए बन गया झारखंड राज। तो झारखंड राज में यदि आदिवासी बच्चा लोग पढ़ने लिखने के बाद पुलिस, क्लर्क, चपरासी, प्राथमिक शिक्षक, फॉरेस्ट गार्ड, ये भी नौकरी नहीं मिलेगा तो बेकार है। ᱵᱮᱠᱟᱨ ᱪᱤᱠᱟ ᱜᱮ? ᱛᱚ ᱪᱤᱠᱟᱹᱱ ᱨᱮᱭᱟᱜ ᱵᱮᱠᱟᱨ ᱦᱚᱵᱚᱜ ᱛᱟᱱᱟ, ᱟᱯᱮᱱᱟᱜ ᱤᱧ ᱩᱫᱩᱜ ᱟᱯᱮᱭᱟ᱾ ᱞᱮᱠᱤᱱ ᱟᱭᱟᱨ ᱫᱚ ᱡᱚᱠᱷᱚᱱ ᱥᱚᱢᱡᱷᱟᱣ ᱯᱮ ᱛᱟᱱᱟ ᱡᱮ ᱟᱵᱚᱣᱟᱜ ᱡᱷᱟᱨᱠᱷᱚᱸᱰ ᱨᱟᱡᱽ, ᱟᱹᱫᱤᱵᱟᱹᱥᱤ ᱨᱟᱡᱽ ᱨᱮ ᱟᱹᱫᱤᱵᱟᱹᱥᱤ ᱠᱚ ᱱᱚᱠᱨᱤ ᱠᱟᱠᱚ ᱱᱟᱢᱮ ᱛᱟᱱᱟ᱾ ᱫᱩᱥᱨᱟ ᱥᱚᱢᱚᱥᱭᱟ, ᱟᱵᱚᱣᱟᱜ ᱯᱩᱨᱟᱹ ᱡᱷᱟᱨᱠᱷᱚᱸᱰ ᱨᱮ ᱦᱟᱥᱟ ᱠᱚ ᱨᱮᱡ ᱟᱵᱚ ᱛᱟᱱᱟ᱾ ᱠᱟᱨᱠᱷᱟᱱᱟ, ᱠᱷᱟᱫᱟᱱ, ᱰᱮᱢ, ᱨᱮᱞ, ᱨᱳᱰ, ᱵᱟᱡᱟᱨ ᱵᱟᱭ ᱱᱩᱛᱩᱢ ᱛᱮ, ᱤᱪᱟᱹ ᱠᱟᱲᱠᱟᱭ ᱰᱮᱢ ᱵᱟᱭ ᱩᱛᱱᱟᱹ ᱮᱱᱯᱟ, 126 ᱟᱛᱳ ᱰᱩᱵᱩᱡᱚᱜ ᱞᱟᱹᱜᱤᱫ᱾ ᱱᱚᱣᱟᱢᱩᱱᱰᱤ, ᱡᱟᱢᱫᱟ, ᱠᱤᱨᱤᱵᱩᱨᱩ, ᱜᱩᱣᱟᱹ ᱮᱱᱯᱟ ᱮᱥ ᱯᱩᱨᱟᱹ ᱢᱮᱫ ᱫᱤᱨᱤ ᱢᱮᱱᱟᱜᱼᱟ᱾ ᱪᱟᱨ ᱯᱟᱸᱪ ᱴᱩ ᱢᱟᱨᱟᱝ ᱢᱟᱨᱟᱝ ᱢᱮᱫ ᱠᱟᱨᱠᱷᱟᱱᱟ ᱴᱟᱴᱟ ᱨᱟᱩᱨᱠᱮᱞᱟ ᱞᱮᱠᱟ ᱵᱟᱭᱚᱜ ᱞᱟᱹᱜᱤᱫ, ᱵᱟᱭᱮᱱ ᱨᱮ ᱟᱵᱚ ᱥᱟᱵᱤᱱ ᱦᱚ ᱠᱚ ᱦᱟᱨᱵᱩᱣᱟᱹ᱾ ᱟᱹᱫᱤᱵᱟᱹᱥᱤ ᱠᱚ ᱵᱟᱜᱟᱣ, ᱫᱤᱠᱩ ᱠᱚ ᱵᱟᱥᱟᱣ᱾ ᱵᱟᱜᱟᱣ ᱛᱟᱱᱟ ᱪᱤᱠᱟᱹ ᱜᱮ? ᱛᱚ ᱱᱮᱱ ᱨᱮᱭᱟᱜ ᱚ ᱠᱷᱟᱛᱨᱟ ᱟᱵᱚ ᱦᱟᱥᱟ ᱨᱮ ᱨᱮᱭᱟᱜ᱾ ᱮᱱ ᱪᱟᱱᱟ ᱟᱵᱚᱣᱟᱜ ᱱᱟ ᱟᱹᱫᱤᱵᱟᱹᱥᱤ ᱨᱮᱭᱟᱜ ᱵᱟᱜᱚ ᱠᱚ ᱨᱮ ᱟᱵᱚ ᱞᱟᱹᱜᱤᱫ᱾ ᱠᱩᱨᱢᱤ ᱢᱟᱦᱟᱛᱚ ᱯᱮ ᱟᱭᱩᱢ ᱟᱹᱰᱤ ᱛᱚ ᱢᱟᱦᱟᱛᱚ ᱡᱟᱹᱛᱤ᱾ ᱢᱟᱦᱟᱛᱚ ᱠᱚ ᱠᱟᱡᱤ ᱛᱮᱱᱟ ᱦᱟᱢ ᱞᱳᱜ ᱠᱚ ᱮᱠ ᱵᱟᱨ ᱟᱹᱫᱤᱵᱟᱹᱥᱤ ᱵᱟᱱᱟᱣ, ᱦᱟᱢ ᱞᱳᱜ ᱥᱟᱵ ᱦᱳ ᱞᱳᱜ ᱠᱟ ᱠᱷᱟᱱᱟ ᱠᱷᱟ ᱡᱟᱭᱮᱜᱟ, ᱥᱟᱱᱛᱟᱞ ᱠᱟ ᱵᱷᱤ ᱠᱷᱟᱱᱟ ᱠᱷᱟᱭᱮᱜᱟ᱾ ᱮᱱᱟ ᱫᱚ ᱱᱮᱠᱟᱱ ᱡᱟᱜᱟᱨ ᱪᱮ ᱠᱩᱨᱢᱤ ᱢᱟᱦᱟᱛᱚ ᱱᱟ ᱟᱹᱫᱤᱵᱟᱹᱥᱤ ᱠᱚ ᱵᱟᱭᱮᱱ ᱨᱮ ᱟᱵᱚ ᱟᱹᱫᱤᱵᱟᱹᱥᱤ ᱠᱚᱣᱟᱜ ᱚᱞᱚᱜ ᱯᱟᱲᱦᱟᱜ ᱨᱮᱭᱟᱜ ᱵᱷᱟᱜᱚ ᱠᱚ ᱨᱮ ᱟᱵᱚ ᱡᱚᱢᱮᱭᱟᱠᱚ, ᱱᱚᱠᱨᱤ ᱨᱮᱭᱟᱜ ᱵᱷᱟᱜᱚ ᱠᱚ ᱡᱚᱢᱮᱭᱟ, ᱵᱷᱳᱴ ᱨᱮᱭᱟᱜ ᱵᱷᱟᱜᱚ, MLA MP ᱪᱩᱱᱟᱣ ᱨᱮ ᱟᱹᱫᱤᱵᱟᱹᱥᱤ ᱱᱩᱛᱩᱢ ᱛᱮ ᱟᱠᱚ ᱠᱚ ᱛᱤᱸᱜᱩᱱᱟ᱾ ᱯᱚᱧᱪᱟᱭᱮᱛ ᱣᱟᱨᱰ ᱢᱮᱢᱵᱟᱨ ᱛᱮ ᱯᱚᱧᱪᱟᱭᱮᱛ ᱥᱚᱢᱤᱛᱤ, ᱢᱩᱠᱷᱤᱭᱟ, ᱯᱨᱚᱢᱩᱠᱷ, ᱡᱤᱞᱟ ᱯᱚᱨᱤᱥᱚᱫ, ᱟᱹᱫᱤᱵᱟᱹᱥᱤ ᱡᱟᱭᱜᱟ ᱨᱮ ᱢᱟᱦᱟᱛᱚ ᱜᱮᱠᱚ ᱛᱤᱸᱜᱩᱱᱟ᱾ ᱮᱱ ᱪᱷᱟᱱᱟᱣ CNT SPT ᱠᱟᱹᱱᱩᱱ ᱨᱮ ᱟᱹᱫᱤᱵᱟᱹᱥᱤ ᱚᱫᱷᱤᱠᱟᱨ ᱢᱮᱱᱟᱜᱼᱟ ᱪᱮ ᱟᱹᱫᱤᱵᱟᱹᱥᱤ ᱦᱟᱥᱟ ᱡᱟᱭᱜᱟ ᱫᱟᱹᱭᱟᱹ᱾ ᱛᱚ ᱠᱩᱨᱢᱤ ᱠᱚ ᱟᱹᱫᱤᱵᱟᱹᱥᱤᱭᱮᱱ ᱨᱮ ᱟᱵᱚ ᱦᱟᱥᱟ ᱠᱚᱨᱮ ᱟᱵᱚ ᱛᱚ ᱠᱩᱨᱢᱤ ᱢᱟᱦᱟᱛᱚ ᱠᱚ ᱱᱟ ᱠᱚ ᱡᱟᱜᱟᱨ ᱛᱟᱱᱟ, ᱟᱱᱫᱳᱞᱚᱱ ᱮ ᱛᱟᱱᱟ, ᱨᱮᱞ ᱨᱳᱰ ᱪᱟᱠᱟ ᱡᱟᱢ ᱮ ᱛᱟᱱᱟ ᱠᱚ᱾ हम लोग एक बार आदिवासी बनेगा और हो संताल, मुंडा, उरांव, भूमिज का सब कुछ हड़प लेंगे। ᱛᱚ ᱟᱵᱚᱣᱟᱜ ᱡᱟᱹᱛᱤ ᱨᱮᱭᱟᱜ ᱵᱷᱟᱜᱚ ᱚᱞ ᱯᱟᱲᱦᱟᱣ ᱞᱟᱹᱜᱤᱫ, ᱱᱚᱠᱨᱤ ᱞᱟᱹᱜᱤᱫ, ᱵᱷᱳᱴ ᱞᱟᱹᱜᱤᱫ, ᱦᱟᱥᱟ ᱞᱟᱹᱜᱤᱫ, ᱮᱱᱟᱣ ᱠᱚᱨᱮ ᱟᱵᱚ᱾ ᱛᱚ ᱟᱭᱟᱨᱤᱧ ᱩᱫᱩᱵᱟᱫ ᱯᱮᱭᱟ, ᱱᱚᱠᱨᱤ ᱠᱚᱨᱮ ᱟᱵᱚ ᱛᱟᱱᱟ ᱠᱟᱠᱚ ᱮᱢᱟ ᱵᱚ ᱛᱟᱱᱟ᱾ ᱮᱱ ᱪᱟᱱᱟᱵ ᱦᱟᱥᱟ ᱠᱚᱨᱮ ᱟᱵᱚ ᱛᱟᱱᱟ᱾ ᱮᱱ ᱪᱟᱱᱟᱵ ᱱᱟ ᱡᱟᱹᱛᱤ, ᱥᱤᱰᱩᱞ ᱴᱨᱟᱭᱤᱵ, ᱚᱱᱩᱥᱩᱪᱤᱛ ᱡᱚᱱᱡᱟᱛᱤ ᱨᱮᱭᱟᱜ ᱦᱤᱥᱥᱟᱹ ᱠᱚᱨᱮ ᱟᱵᱚ ᱞᱟᱹᱜᱤᱫ᱾ 4 ᱱᱚᱢᱵᱚᱨ ᱨᱮ ᱦᱚᱵᱚ ᱛᱟᱱᱟ ᱫᱷᱚᱨᱚᱢ᱾ ᱟᱵᱚ ᱱᱟ ᱯᱩᱨᱟᱹ ᱟᱹᱫᱤᱵᱟᱹᱥᱤ ᱫᱚ ᱦᱤᱱᱫᱩ, ᱢᱩᱥᱚᱞᱢᱟᱱ, ᱤᱥᱟᱹᱭ, ᱠᱷᱨᱤᱥᱴᱟᱱ ᱠᱟᱵᱩ ᱵᱟᱹᱭᱟᱹᱜ ᱠᱟᱱᱟ᱾ ᱫᱮᱥᱟᱣᱞᱤ ᱨᱮᱵᱚ ᱵᱚᱸᱜᱟᱭᱟ᱾ ᱟᱵᱚᱣᱟᱜ ᱵᱚᱸᱜᱟ ᱵᱩᱨᱩ, ᱟᱵᱚᱣᱟᱜ ᱯᱚᱨᱚᱵᱽ, ᱟᱵᱚᱣᱟᱜ ᱫᱚᱥᱛᱩᱨ, ᱟᱵᱚᱣᱟᱜ ᱥᱟᱫᱤ ᱵᱤᱣᱟ ᱥᱨᱟᱫᱽ ᱥᱟᱵᱤᱱᱟᱜ ᱟᱞᱟᱜᱽ ᱜᱮᱭᱟ᱾ ᱫᱤᱠᱩ ᱠᱚ ᱞᱮᱠᱟ ᱫᱚ ᱠᱟ ᱛᱟᱱᱟ᱾ ᱞᱮᱠᱤᱱ ᱱᱟ ᱛᱟᱠ ᱵᱷᱟᱨᱚᱛ ᱨᱮᱱ ᱥᱟᱵᱤᱱ ᱦᱚᱲ ᱠᱚ ᱟᱠᱚᱣᱟᱜ ᱫᱷᱚᱨᱚᱢ ᱨᱮᱭᱟᱜ ᱢᱟᱱᱱᱚᱛᱟ ᱚᱸᱰᱚ ᱚᱫᱷᱤᱠᱟᱨ ᱠᱚ ᱱᱟᱢ ᱠᱮᱫᱟ᱾ ᱦᱤᱱᱫᱩ, ᱢᱩᱥᱚᱞᱢᱟᱱ, ᱤᱥᱟᱭ, ᱟᱵᱚᱣᱟᱜ ᱫᱷᱚᱨᱚᱢ ᱨᱮᱭᱟᱜ ᱢᱟᱱᱱᱚᱛᱟ ᱵᱟᱹᱱᱩᱜᱼᱟ᱾ ᱛᱚ ᱫᱷᱚᱨᱚᱢ ᱨᱮᱭᱟᱜ ᱢᱟᱱᱱᱚᱛᱟ ᱵᱟᱹᱱᱩᱜ ᱛᱮ ᱟᱵᱚᱣᱟᱜ ᱤᱥᱩᱯᱩᱨᱟᱹ ᱦᱚᱲ ᱠᱚ ᱱᱟ ᱠᱷᱨᱤᱥᱴᱟᱱ ᱠᱚ ᱵᱟᱹᱭᱩᱜ ᱛᱟᱱᱟ, ᱵᱟᱹᱭᱩᱜ ᱛᱟᱱᱟ ᱪᱤᱠᱟᱹ ᱠᱟᱜ? ᱢᱩᱥᱚᱞᱢᱟᱱ ᱦᱚᱸᱠᱚ ᱵᱟᱹᱭᱩᱜᱼᱟ, ᱦᱤᱱᱫᱩ ᱦᱚᱸᱠᱚ ᱵᱟᱹᱭᱩᱜᱼᱟ᱾ ᱛᱚ ᱥᱟᱵᱤᱱ ᱵᱚ ᱫᱷᱚᱨᱚᱢ ᱵᱚ ᱵᱚᱫᱚᱞ ᱞᱮ ᱨᱮ ᱟᱫ ᱪᱟᱵᱟᱣ ᱟᱵᱚ᱾ ᱫᱷᱚᱨᱚᱢᱮᱢ ᱵᱚᱫᱚᱞ ᱞᱮ ᱨᱮ ᱟᱢᱟᱜ ᱵᱚᱸᱜᱟ ᱠᱚ ᱵᱚᱫᱚᱞᱚᱜᱼᱟ, ᱯᱟᱨᱟᱵᱽ ᱵᱚᱫᱚᱞᱚᱜᱼᱟ, ᱟᱢᱟᱜ ᱫᱚᱥᱛᱩᱨ ᱨᱤᱛᱤ ᱨᱮᱣᱟᱡᱽ ᱵᱚᱫᱚᱞᱚᱜᱼᱟ᱾ ᱟᱢ ᱚᱠᱚᱱ ᱞᱮᱠᱟᱢ ᱟᱸᱫᱤᱱ ᱛᱟᱱᱟ ᱪᱮ ᱥᱨᱟᱫᱷ ᱦᱚᱵᱟᱣ ᱛᱟᱱᱟ ᱫᱩᱞ ᱥᱩᱱᱩᱢ, ᱚᱸᱰᱚ ᱪᱷᱟᱹᱴᱭᱟᱹᱨᱤ, ᱥᱟᱵᱤᱱᱟᱹ ᱵᱚᱫᱚᱞᱚᱜᱼᱟ᱾ ᱛᱚ ᱟᱯᱮ ᱪᱤᱱᱟᱹᱜ ᱯᱮ ᱠᱟᱡᱤ ᱛᱟᱱᱟ, ᱟᱵᱚ ᱫᱷᱚᱨᱚᱢ ᱵᱚ ᱵᱚᱫᱚᱞᱮᱭᱟ? ᱠᱟᱵᱚ ᱵᱚᱫᱚᱞᱮᱭᱟ᱾ ᱫᱷᱚᱨᱚᱢᱮᱢ ᱵᱚᱫᱚᱞ ᱟᱠᱟᱫ ᱨᱮᱜᱮ ᱟᱢᱟᱜ ᱧᱩᱛᱩᱢ ᱵᱚᱫᱚᱞᱚᱜᱼᱟ, ᱵᱷᱟᱥᱟ ᱵᱚᱫᱚᱞᱚᱜᱼᱟ, ᱥᱟᱵᱤᱱᱟᱹ ᱵᱚᱫᱚᱞᱚᱜᱼᱟ᱾ ᱡᱮᱭᱥᱮ ᱱᱤ ᱥᱩᱵᱮᱫᱟᱨ ᱵᱤᱨᱩᱣᱟᱹ, ᱢᱟᱱ ᱞᱤᱭᱟ ᱱᱤ ᱢᱩᱥᱚᱞᱢᱟᱱᱮ ᱵᱟᱭᱩᱜᱼᱟ, ᱮᱱᱫᱚ ᱛᱩᱨᱟᱹᱛ ᱱᱤᱭᱟᱹ ᱧᱩᱛᱩᱢ ᱠᱚ ᱵᱚᱫᱚᱞᱮᱭᱟ᱾ ᱪᱤᱱᱟᱹ ᱠᱚ ᱢᱮᱛᱟᱭᱟ? ᱥᱟᱢᱥᱩᱫᱫᱤᱱ ᱵᱤᱨᱩᱣᱟᱹ᱾ ᱠᱟ ᱨᱮᱫᱚ ᱟᱞᱞᱟᱩᱫᱫᱤᱱ ᱵᱤᱨᱩᱣᱟᱹ᱾ ᱩᱵᱩ ᱪᱮᱠᱟ ᱜᱮ? ᱚᱸᱰᱚ ᱠᱚ ᱢᱮᱛᱟᱭᱟ ᱞᱩᱝᱜᱤ ᱛᱩᱥᱤᱱ ᱢᱮ, ᱴᱚᱯᱤ ᱞᱟᱜᱟᱣ ᱮᱢ᱾ ᱚᱸᱰᱚ ᱱᱤ ᱫᱚ ᱱᱮᱱ ᱜᱩᱪᱩ ᱫᱟᱲᱤ ᱫᱚ ᱤᱭᱟᱹ ᱠᱮᱫ ᱜᱮᱭᱟ, ᱦᱟᱨᱟ ᱟᱠᱟᱫ ᱜᱮᱭᱟ᱾ ᱠᱟ ᱛᱟᱭᱩᱨ ᱫᱚᱠᱚ ᱢᱮᱛᱟᱭᱟ ᱟᱸᱡᱟ ᱦᱟᱨᱟᱭ ᱢᱮ ᱚᱱᱟ᱾ ᱢᱮᱛᱟᱭᱟ ᱪᱮ ᱠᱚ ᱠᱟ ᱜᱮ? ᱚᱸᱰᱚ ᱟᱯᱮ ᱠᱚ ᱚᱠᱚᱭ ᱠᱚ ᱟᱯᱱᱩᱢ ᱠᱚ ᱪᱤ ᱢᱟᱦᱤᱞᱟ ᱠᱚ ᱢᱩᱥᱚᱞᱢᱟᱱ ᱯᱮ ᱵᱟᱹᱭᱮᱱ ᱨᱮᱫᱚ ᱵᱩᱨᱠᱷᱟᱹ ᱦᱮᱸᱫᱮ ᱛᱮᱭᱟᱜ ᱢᱤᱭᱟᱫ ᱵᱚᱨᱟ ᱛᱩᱥᱤᱧ ᱛᱮ᱾ ᱟᱵᱚ ᱛᱟᱦᱮᱱᱟ ᱪᱤᱠᱟ ᱜᱮ? ᱚᱸᱰᱚ ᱢᱟᱜᱮ ᱯᱚᱨᱚᱵᱽ ᱫᱚ ᱠᱟ ᱵᱟᱹᱭᱩᱜᱼᱟ, ᱮᱱ ᱫᱤᱯᱞᱟᱹᱝ ᱫᱚ ᱢᱩᱥᱚᱞᱢᱟᱱ ᱠᱚᱣᱟᱜ ᱮᱴᱟᱜ ᱛᱮᱭᱟᱜ ᱯᱚᱨᱚᱵᱽ, ᱤᱫ ᱯᱚᱨᱚᱵᱽ ᱞᱟᱜᱟᱣ ᱢᱮ, ᱚᱸᱰᱚ ᱮᱴᱟᱜ ᱛᱟᱵᱨᱮᱱ ᱢᱮ᱾ ᱛᱚ ᱫᱷᱚᱨᱚᱢ ᱵᱚᱫᱚᱞᱮᱱ ᱨᱮᱜᱮ ᱟᱵᱚᱣᱟᱜ ᱥᱟᱵᱤᱱᱟᱹ ᱵᱚᱫᱚᱞᱚᱜᱼᱟ, ᱟᱵᱚ ᱵᱚ ᱵᱚᱫᱚᱞᱚᱜᱼᱟ᱾ ᱛᱚ ᱟᱧᱟᱜ ᱠᱟᱡᱤ ᱨᱮᱭᱟᱜ ᱡᱮ ᱱᱚᱠᱨᱤ ᱦᱚᱸ ᱠᱟᱠᱚ ᱮᱢᱟ ᱵᱚ ᱛᱟᱱᱟ, ᱦᱟᱥᱟ ᱦᱚᱸ ᱠᱚ ᱨᱮᱡ ᱟᱵᱚ ᱛᱟᱱᱟ, ᱱᱟ ᱢᱟ ᱛᱚ ᱠᱚ ᱟᱹᱫᱤᱵᱟᱹᱥᱤ ᱠᱚ ᱵᱟᱭᱮᱱ ᱨᱮ ᱥᱟᱵᱤᱱᱟᱹ ᱠᱚ ᱪᱟᱠᱟᱫ ᱵᱩᱣᱟᱹ, ᱫᱷᱚᱨᱚᱢ ᱦᱚᱸ ᱟᱵᱚ ᱢᱟᱱᱱᱚᱛᱟ ᱱᱟᱜ ᱛᱷᱟᱜ ᱠᱟᱠᱚ ᱮᱢ ᱟᱠᱟᱫ ᱵᱩᱣᱟᱹ᱾ ᱮᱱ ᱪᱮᱱᱟ ᱵᱷᱟᱥᱟ ᱨᱮᱭᱟᱜ ᱡᱟᱜᱟᱨ ᱦᱚ ᱵᱷᱟᱥᱟ ᱚᱸᱰᱚ ᱣᱟᱨᱟᱝ ᱪᱤᱛᱤ ᱥᱚᱨᱠᱟᱨ ᱱᱮᱱᱟᱜ ᱢᱟᱱᱟᱛᱤᱝ ᱞᱮ ᱨᱮ ᱯᱩᱨᱟᱹ ᱠᱚᱞᱦᱟᱱ ᱨᱮ ᱦᱚ ᱵᱷᱟᱥᱟ ᱚᱸᱰᱚ ᱣᱟᱨᱟᱝ ᱪᱤᱛᱤ ᱛᱮ ᱚᱞ ᱯᱟᱲᱟᱣ ᱦᱚᱵᱟᱣᱚᱜᱼᱟ᱾ ᱦᱟᱡᱟᱨ ᱦᱟᱡᱟᱨ ᱦᱚ ᱠᱚ ᱢᱟᱥᱴᱟᱨ ᱨᱮᱭᱟᱜ ᱱᱚᱠᱨᱤ ᱠᱚ ᱱᱟᱢᱮᱭᱟ, ᱦᱚ ᱵᱷᱟᱥᱟ ᱢᱟᱥᱴᱟᱨ᱾ ᱚᱸᱰᱚ ᱟᱯᱮ ᱥᱤᱴᱤᱭᱮ ᱠᱚ ᱦᱚ ᱵᱷᱟᱥᱟ ᱛᱮ ᱯᱟᱲᱟᱣ ᱦᱚᱵᱟᱣ ᱨᱮᱫᱚ ᱚᱠᱚᱭ ᱦᱚᱸ ᱠᱟᱯᱮ ᱯᱷᱮᱞᱚᱜᱼᱟ, ᱫᱤᱠᱩ ᱥᱤᱴᱤᱭᱮ ᱠᱚ ᱯᱷᱮᱞᱚᱜᱼᱟ᱾ ᱴᱷᱤᱠ ᱪᱤᱠᱟ ᱜᱮ? ᱟᱵᱚ ᱵᱚ ᱯᱟᱥᱚᱜᱼᱟ, ᱟᱠᱚ ᱠᱚ ᱯᱷᱮᱞᱚᱜᱼᱟ᱾ ᱱᱟ ᱫᱚ ᱟᱠᱚ ᱠᱚ ᱯᱟᱥᱚᱜ ᱛᱟᱱᱟ, ᱟᱵᱚ ᱠᱚ ᱯᱷᱮᱞ ᱵᱚ ᱛᱟᱱᱟ᱾ ᱚᱸᱰᱚ ᱦᱚ ᱵᱷᱟᱥᱟ ᱛᱮᱜᱮ ᱱᱮᱯᱟᱨ ᱫᱚ ᱦᱩᱱᱟᱝ ᱠᱚᱞᱦᱟᱱ ᱨᱮᱫᱚ ᱥᱚᱨᱠᱟᱨᱤ ᱯᱟᱭᱴᱤ ᱦᱚᱸ ᱵᱟᱫᱟᱭ ᱦᱩᱭᱩᱜᱼᱟ ᱛᱷᱟᱱᱟ ᱯᱩᱞᱤᱥ ᱚᱯᱷᱤᱥ ᱨᱮ᱾ ᱦᱚ ᱵᱷᱟᱥᱟ ᱛᱮᱜᱮ ᱥᱟᱵᱤᱱᱟᱹ ᱥᱚᱨᱠᱟᱨᱤ ᱚᱸᱰᱚ ᱜᱟᱭᱨ ᱥᱚᱨᱠᱟᱨᱤ ᱯᱟᱭᱴᱤ ᱠᱚ ᱦᱚᱸ ᱵᱟᱫᱟᱭ ᱦᱩᱭᱩᱜᱼᱟ᱾ ᱛᱚ ᱟᱧᱟᱜ ᱟᱯᱮ ᱠᱚ ᱡᱟᱜᱟᱨ ᱩᱫᱩᱵ ᱠᱮᱛᱮ ᱥᱚᱢᱡᱷᱟᱣ ᱯᱮ ᱨᱮᱭᱟᱜ ᱫᱚ ᱱᱮᱱᱟᱜ ᱜᱮ ᱡᱮ ᱟᱵᱚ ᱫᱚᱵᱚ ᱟᱹᱫᱤᱵᱟᱹᱥᱤ ᱛᱟᱱᱟ, ᱦᱚ ᱠᱚ, ᱥᱟᱱᱛᱟᱞ ᱠᱚ, ᱢᱩᱱᱰᱟᱹ ᱠᱚ, ᱩᱨᱟᱸᱣ ᱠᱚ, ᱵᱷᱩᱢᱤᱡᱽ ᱠᱚ᱾ ᱛᱚ ᱟᱵᱚ ᱟᱹᱫᱤᱵᱟᱹᱥᱤ ᱥᱚᱢᱟᱡᱽ ᱱᱟᱜ ᱜᱚᱡᱚᱜ ᱛᱟᱱᱟ, ᱜᱚᱡᱮ ᱛᱟᱱᱟ ᱠᱚ᱾ ᱟᱵᱚ ᱠᱟᱵᱚ ᱥᱚᱢᱡᱷᱟᱣ ᱛᱮ ᱱᱮᱱᱟ ᱥᱩᱭᱟᱹᱭ ᱥᱩᱭᱟᱹᱭ ᱛᱮ ᱜᱚᱡᱚᱜ ᱛᱟᱱᱟ᱾ ᱛᱚ ᱛᱤᱥᱤᱧ ᱫᱚ ᱟᱯᱮ ᱠᱚ ᱛᱟᱞᱟᱨᱮ ᱟᱧ ᱥᱟᱞᱠᱷᱟᱱ ᱢᱩᱨᱢᱩᱧ ᱦᱤᱡᱩᱜ ᱠᱟᱱᱟ, ᱡᱚᱠᱷᱚᱧ ᱥᱚᱢᱡᱷᱟᱣ ᱯᱮᱭᱟ ᱡᱮ ᱟᱹᱫᱤᱵᱟᱹᱥᱤ ᱥᱚᱢᱟᱡᱽ ᱟᱵᱚ ᱠᱟᱵᱚ ᱵᱟᱪᱟᱣ ᱫᱟᱲᱮᱭᱟᱜᱼᱟ, ᱡᱟᱫᱤ ᱟᱵᱚᱣᱟᱜ ᱦᱟᱥᱟ, ᱟᱵᱚᱣᱟᱜ ᱵᱷᱟᱥᱟ, ᱟᱵᱚᱣᱟᱜ ᱫᱷᱚᱨᱚᱢ, ᱟᱵᱚᱣᱟᱜ ᱡᱟᱹᱛᱤ ᱨᱮᱭᱟᱜ ᱵᱷᱟᱜᱚ, ᱚᱸᱰᱚ ᱟᱵᱚᱣᱟᱜ ᱱᱚᱠᱨᱤ ᱨᱳᱡᱽᱜᱟᱨ ᱠᱟᱵᱚ ᱵᱟᱪᱟᱣᱮᱭᱟ᱾ ᱴᱷᱤᱠ ᱠᱟᱡᱤ ᱪᱤᱠᱟ ᱜᱮ? ᱛᱚ ᱱᱮᱱᱟᱢ ᱵᱟᱪᱟᱣᱮ ᱫᱚᱨᱠᱟᱨ ᱪᱤᱠᱟ ᱜᱮ? ᱵᱟᱪᱟᱣᱮ ᱛᱮ ᱦᱚᱵᱟᱣᱚᱜᱼᱟ, ᱠᱟᱨ ᱫᱚ ᱦᱚᱱ ᱜᱟᱲᱟ ᱠᱚᱠᱚ ᱟᱫ ᱪᱟᱵᱟ ᱨᱮᱸᱜᱟᱣᱚᱜᱼᱟ, ᱟᱵᱚ ᱵᱚ ᱟᱫᱚᱜᱼᱟ᱾ ᱛᱚ ᱪᱤ ᱞᱮᱠᱟ ᱛᱮᱵᱚ ᱵᱟᱪᱟᱣᱮᱭᱟ? ᱵᱟᱪᱟᱣᱮ ᱞᱟᱹᱜᱤᱫ ᱫᱚ ᱢᱤᱫ ᱜᱮ ᱦᱚᱨᱟ, ᱟᱵᱚ ᱥᱟᱵᱤᱱ ᱦᱚ ᱡᱩᱲᱤᱱ ᱛᱮ ᱦᱚᱵᱟᱣᱚᱜᱼᱟ, ᱮᱠᱛᱟ ᱵᱟᱭ ᱛᱮ ᱦᱚᱵᱟᱣᱚᱜᱼᱟ, ᱮᱠᱛᱟ ᱵᱟᱭ ᱠᱮᱛᱮ ᱠᱲᱮ ᱠᱟᱠᱞᱟᱭ ᱛᱮ ᱦᱚᱵᱟᱣᱚᱜᱼᱟ, ᱟᱣᱟᱡᱽ ᱩᱴᱷᱟᱱᱟ ᱯᱟᱲᱮᱜᱟ᱾ ᱛᱚ ᱱᱚᱣᱟ ᱫᱚ ᱮᱠᱛᱟ ᱵᱟᱹᱱᱩᱜ᱾ ᱚᱠᱚᱱ ᱦᱟᱛᱩ ᱨᱮᱱ ᱟᱹᱫᱤᱵᱟᱹᱥᱤᱭᱚ ᱮᱠᱡᱩᱴ ᱵᱟᱝ ᱠᱚᱣᱟ᱾ ᱠᱟᱨᱚᱱ ᱥᱟᱵᱤᱱ ᱟᱹᱫᱤᱵᱟᱹᱥᱤ ᱦᱟᱛᱩ ᱨᱮ ᱱᱟᱥᱟ ᱯᱟᱱ, ᱢᱟᱱᱮ ᱵᱩᱞᱚᱜ ᱛᱟᱱ ᱦᱚᱲ ᱠᱚ ᱯᱩᱨᱟᱹ ᱢᱮᱱᱟᱜ ᱠᱚᱣᱟ᱾ ᱢᱮᱱᱟᱜ ᱠᱚᱣᱟ ᱪᱮᱠᱟ? ᱵᱩᱞᱚᱜ ᱛᱟᱱ ᱠᱚᱜᱮ ᱟᱛᱩ ᱠᱚ ᱪᱟᱞᱟᱣᱮᱫ ᱛᱟᱦᱮᱱᱟ᱾ ᱚᱞ ᱯᱟᱲᱟᱣ ᱠᱚᱫᱚ ᱵᱚᱨᱚ ᱛᱮᱠᱚ ᱦᱟᱯᱟ ᱟᱠᱟᱱᱚᱜᱼᱟ᱾ ᱚᱠᱚᱭ ᱵᱩᱞ ᱠᱚᱞᱚᱜ ᱫᱚᱢ ᱡᱟᱜᱽᱲᱟᱭᱟᱢ? ᱛᱚ ᱥᱟᱵᱤᱱ ᱟᱛᱩ ᱨᱮ ᱱᱮᱠᱚ ᱵᱩᱞ ᱢᱟᱛᱟᱞ ᱠᱚᱣᱟᱜ ᱜᱮ ᱪᱟᱞᱟᱣᱚᱜ ᱛᱟᱱᱟ᱾ ᱫᱩᱥᱨᱟ, ᱥᱟᱵᱤᱱ ᱯᱟ ᱟᱱᱫᱷᱵᱤᱥᱣᱟᱥ ᱰᱟᱹᱬᱤ ᱠᱚᱵᱚ ᱱᱟᱢᱵᱟ ᱛᱟᱱᱟ᱾ ᱰᱟᱹᱬᱤ ᱠᱚ ᱱᱟᱢ ᱠᱚ ᱛᱟᱱᱟ ᱪᱤ? ᱰᱟᱹᱬᱤ ᱧᱩᱛᱩᱢ ᱛᱮ ᱱᱤᱨᱫᱳᱥ ᱢᱟᱦᱤᱞᱟ ᱠᱚᱵᱚ ᱜᱚᱡ ᱠᱚ ᱛᱟᱱᱟ᱾ ᱯᱮᱯᱟᱨ ᱨᱮ ᱱᱮᱱᱟ ᱪᱷᱟᱯᱟᱣᱚᱜ ᱛᱟᱱᱟ ᱥᱟᱵᱤᱱ ᱫᱤᱱ ᱜᱮ, ᱱᱮᱯᱟ ᱨᱮ ᱰᱟᱹᱬᱤ ᱧᱩᱛᱩᱢ ᱛᱮ ᱱᱤ ᱠᱚ ᱜᱚᱡ ᱠᱮᱭᱟ, ᱟᱱᱤ ᱠᱚ ᱜᱚᱡ ᱠᱮᱭᱟ᱾ ᱛᱤᱥᱨᱟ, ᱵᱷᱳᱴ ᱦᱩᱡᱩᱜ ᱮᱱ ᱨᱮᱜᱮ ᱟᱹᱫᱤᱵᱟᱹᱥᱤ ᱠᱚ ᱡᱟᱜᱟᱨᱟ, ᱱᱟ ᱫᱚᱵᱚ ᱴᱚᱜ ᱠᱮᱫᱟ᱾ ᱦᱟᱱᱮ ᱞᱟᱸᱫᱟ ᱠᱮᱫᱟ, ᱱᱟ ᱫᱚᱵᱚ ᱴᱚᱜ ᱠᱮᱫᱟ᱾ ᱪᱤᱱᱟᱹ ᱵᱚ ᱴᱚᱜ ᱠᱮᱫᱟ ᱰᱤᱭᱟᱹ, ᱟᱨᱠᱤ ᱪᱟᱠᱱᱟ, ᱴᱟᱠᱟ, ᱯᱷᱩᱴᱵᱚᱞ, ᱡᱟᱨᱥᱤ, ᱯᱨᱟᱭᱤᱡᱽ᱾ ᱛᱚ ᱥᱟᱵᱤᱱ ᱦᱟᱛᱩ ᱟᱹᱫᱤᱵᱟᱹᱥᱤ ᱟᱛᱩ ᱨᱮᱜᱮ ᱵᱷᱳᱴ ᱢᱟᱱᱮ ᱰᱤᱭᱟᱹᱝ᱾ ᱞᱮᱠᱤᱱ ᱫᱮᱠᱩ ᱫᱚᱠᱚ ᱟᱫᱟᱱᱟ ᱵᱷᱳᱴ ᱢᱟᱱᱮ ᱵᱤᱠᱟᱥ, ᱥᱤᱠᱪᱷᱟ, ᱥᱣᱟᱥᱛᱷ, ᱨᱳᱡᱽᱜᱟᱨ, ᱯᱟᱱᱤ, ᱵᱤᱡᱽᱞᱤ, ᱥᱠᱩᱞ, ᱦᱟᱥᱯᱟᱛᱟᱞ, ᱩᱥᱠᱟ ᱢᱟᱱᱮ ᱵᱷᱳᱴ ᱦᱟᱭ᱾ ᱟᱨ ᱵᱷᱳᱴ ᱢᱟᱱᱮ ᱰᱤᱭᱟᱹᱝ᱾ ᱛᱚ ᱵᱷᱳᱴᱮᱢ ᱟᱠᱷᱨᱤᱧ ᱨᱮᱫᱚ ᱟᱢᱟᱜ ᱱᱚᱠᱨᱤ ᱟᱠᱷᱨᱤᱧᱚᱜᱼᱟ, ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ ᱟᱠᱷᱨᱤᱧᱚᱜ ᱛᱟᱱ ᱜᱮ᱾ ᱛᱚ ᱵᱷᱳᱴ ᱵᱚ ᱟᱠᱷᱨᱤᱧᱮᱫ ᱛᱟᱱᱟ᱾ ᱛᱚ ᱱᱮᱱ ᱠᱟᱨᱚᱱ ᱛᱮ ᱚᱠᱚᱱ ᱦᱟᱛᱩ ᱨᱮ ᱟᱹᱫᱤᱵᱟᱹᱥᱤ ᱫᱚ ᱮᱠᱡᱩᱴ ᱵᱟᱝ ᱠᱚᱣᱟ᱾ ᱱᱟᱥᱟ ᱠᱟᱨᱚᱱ ᱛᱮ, ᱰᱟᱹᱬᱤ ᱠᱟᱨᱚᱱ ᱛᱮ, ᱵᱷᱳᱴ ᱠᱤᱨᱤᱧ ᱟᱠᱷᱨᱤᱧ, ᱮᱱ ᱪᱟᱱᱟᱯ ᱚᱸᱰᱚ ᱢᱤᱫ ᱥᱚᱢᱚᱥᱭᱟ ᱢᱮᱱᱟᱜᱼᱟ᱾ ᱡᱮ ᱦᱟᱛᱩ ᱦᱟᱛᱩ ᱨᱮ ᱚᱠᱚᱭ ᱠᱚ ᱦᱩᱱᱟᱹᱝ ᱥᱟᱵᱤᱱ ᱦᱚ ᱠᱚ ᱦᱩᱸᱰᱤ ᱵᱩᱣᱟᱹ, ᱡᱩᱲᱤ ᱵᱩᱣᱟᱹ, ᱮᱠᱛᱟ ᱵᱩᱣᱟᱹ, ᱮᱱ ᱠᱚ ᱮᱱ ᱯᱟᱭᱴᱤ ᱠᱟᱠᱚ ᱯᱟᱭᱴᱤ ᱛᱟᱱᱟ᱾ ᱛᱚ ᱟᱧ ᱟᱯᱮ ᱠᱚ ᱱᱮᱱᱟᱧ ᱥᱚᱢᱡᱷᱟᱣ ᱯᱮ ᱛᱟᱱᱟ, ᱡᱮ ᱟᱵᱩ ᱦᱟᱛᱩ ᱦᱟᱛᱩ ᱨᱮᱵᱚ ᱮᱠ ᱛᱟᱱᱟ, ᱮᱱ ᱫᱚ ᱢᱟᱨᱟᱝ ᱟᱹᱫᱤᱵᱟᱹᱥᱤ ᱮᱠᱛᱟ ᱵᱟᱭᱩᱜᱼᱟ᱾ ᱯᱩᱨᱟᱹ ᱦᱚ ᱵᱚ ᱮᱠᱛᱟᱭᱮᱱ ᱨᱮ ᱥᱚᱨᱠᱟᱨ ᱟᱵᱚᱣᱟᱜ ᱠᱟᱡᱤ ᱟᱭᱩᱢ ᱛᱮ ᱦᱚᱸ ᱵᱟᱭ ᱤᱭᱟᱹ᱾ ᱢᱟᱱ ᱞᱤᱭᱟ ᱱᱮᱱ ᱢᱟᱡᱷᱜᱟᱸᱣ ᱵᱞᱚᱠ ᱨᱮ ᱦᱚ ᱠᱚᱣᱟᱜ ᱟᱹᱫᱤᱵᱟᱹᱥᱤ ᱦᱟᱛᱩ 100 ᱞᱮᱠᱟ ᱦᱚᱵᱟᱣᱚᱜᱼᱟ, ᱪᱤᱠᱟ ᱜᱮ ᱦᱚᱵᱟᱣᱚᱜᱼᱟ᱾ ᱛᱚ ᱢᱤᱫ ᱦᱟᱛᱩ ᱨᱮ ᱡᱩᱫᱤ 1000 ᱦᱚ ᱢᱮᱱᱟᱜ ᱯᱮᱭᱟ, ᱟᱱᱫᱟᱡᱽ ᱛᱮ ᱮᱵᱷᱨᱮᱡᱽ ᱢᱤᱫ ᱦᱟᱛᱩ ᱨᱮ 1000 ᱟᱹᱫᱤᱵᱟᱹᱥᱤ ᱦᱚ ᱠᱚ ᱢᱮᱱᱟᱜ ᱠᱚᱣᱟ, ᱛᱚ 100 ᱦᱟᱛᱩ ᱨᱮᱱ ᱦᱚ ᱠᱚ ᱦᱩᱸᱰᱤᱭᱟᱹᱱ ᱨᱮ 1 ᱞᱟᱠᱷ ᱠᱚ ᱦᱚᱵᱟᱣᱚᱜᱼᱟ᱾ ᱛᱚ 1 ᱞᱟᱠᱷ ᱦᱚ ᱟᱹᱫᱤᱵᱟᱹᱥᱤ ᱠᱚ, ᱦᱚ ᱠᱚ ᱢᱤᱫ ᱛᱮ ᱠᱚ ᱦᱩᱸᱰᱤᱭᱟᱹᱱ ᱨᱮ ᱪᱟᱭᱵᱟᱥᱟ ᱠᱚ ᱥᱮᱱᱮᱱᱟ, 1 ᱞᱟᱠᱷ᱾ ᱚᱸᱰᱚ DC SP ᱠᱚ ᱜᱷᱮᱨᱟᱣ ᱠᱮᱫ ᱠᱤᱱᱟᱹ᱾ ᱚᱸᱰᱚ 1 ᱞᱟᱠᱷ ᱟᱹᱫᱤᱵᱟᱹᱥᱤ ᱠᱚ ᱢᱟᱡᱷᱜᱟᱸᱣ ᱵᱞᱚᱠ ᱨᱮᱱ DC SP ᱯᱮ ᱢᱮᱛᱟ ᱠᱤᱱᱟᱹ ᱡᱮ ᱟᱞᱮᱭᱟᱜ ᱚᱞ ᱯᱟᱲᱦᱟᱣ ᱠᱟᱱ ᱥᱤᱴᱤᱭᱟ ᱱᱚᱠᱨᱤ ᱪᱤᱠᱟᱹᱱ ᱨᱮᱭᱟᱜ ᱠᱟᱠᱚ ᱱᱟᱢᱮ ᱛᱟᱱᱟ, ᱵᱟᱛᱟᱣ᱾ ᱟᱞᱮᱭᱟᱜ ᱦᱚ ᱵᱷᱟᱥᱟ ᱣᱟᱨᱟᱝ ᱪᱤᱛᱤ ᱛᱮ ᱚᱞ ᱯᱟᱲᱦᱟᱣ ᱪᱤᱠᱟᱹᱱ ᱨᱮᱭᱟᱜ ᱠᱟ ᱦᱚᱵᱟᱣ ᱛᱟᱱᱟ, ᱵᱟᱛᱟᱣ᱾ ᱦᱟᱥᱟ ᱠᱚ ᱜᱚᱴᱟ ᱯᱮ ᱨᱮᱡ ᱞᱮᱭᱟ, ᱰᱮᱢ ᱰᱟᱢ ᱵᱟᱭ ᱠᱮᱛᱮ ᱯᱮ ᱜᱚᱡ ᱞᱮᱭᱟ, क्यों बनाता है, बताओ। और हम लोग का सरना धर्म, ᱟᱹᱫᱤᱵᱟᱹᱥᱤ ᱫᱚ ᱟᱞᱮ ᱫᱚ ᱦᱤᱱᱫᱩ, ᱢᱩᱥᱚᱞᱢᱟᱱ, ᱤᱥᱟᱹᱭ ᱞᱮ ᱠᱟ ᱛᱟᱱᱟ᱾ ᱥᱟᱵᱤᱱ ᱫᱷᱚᱨᱚᱢ ᱢᱟᱱᱱᱚᱛᱟ ᱯᱮ ᱮᱢᱟᱰᱟ, ᱟᱞᱮᱭᱟᱜ ᱪᱤᱠᱟᱹᱱ ᱨᱮᱭᱟᱜ ᱠᱟᱯᱮ ᱮᱢᱮ ᱛᱟᱱᱟ, ᱵᱟᱛᱟᱣ᱾ ᱚᱸᱰᱚ ᱠᱩᱬᱵᱤ ᱢᱟᱦᱟᱛᱚ ᱠᱚ ᱪᱤᱠᱟᱹᱱ ᱨᱮᱭᱟᱜ ᱟᱹᱫᱤᱵᱟᱹᱥᱤ ᱯᱮ ᱵᱟᱭ ᱠᱚᱣᱟ, ᱵᱟᱛᱟᱣ᱾ ᱛᱚ 1 ᱞᱟᱠᱷ ᱦᱚ ᱪᱟᱭᱵᱟᱥᱟ ᱯᱮ ᱥᱮᱱᱟ, ᱚᱸᱰᱚ ᱱᱮᱝᱠᱟ ᱟᱣᱟᱡᱽ ᱯᱮ ᱨᱟᱠᱟᱵ ᱞᱮ ᱨᱮ ᱥᱚᱨᱠᱟᱨᱮ ᱟᱭᱩᱢᱤᱭᱟ ᱪᱤᱠᱟ ᱜᱮ? ᱯᱩᱨᱟᱹ ᱨᱟᱸᱪᱤ ᱫᱤᱞᱞᱤ ᱛᱟᱠ ᱨᱩᱠᱩ, ᱫᱟᱨᱩ ᱨᱩᱠᱩ ᱞᱮᱠᱟ᱾ 1 ᱞᱟᱠᱷ ᱦᱚ ᱫᱚ ᱚᱸᱰᱚ ᱢᱟᱢᱩᱞᱤ ᱫᱚ ᱠᱟ ᱪᱷᱟ᱾ लेकिन 1 लाख तो है मझगांव प्रखंड में आदिवासी हो लोग, चाईबासा बुलाने से नहीं जाएगा। जाएगा? नहीं जाएगा। बोलेगा, "ᱤᱢᱤᱱ ᱥᱟᱱᱤᱝ ᱫᱮ ᱚᱸᱰᱚ ᱢᱟᱱᱰᱤ ᱠᱚ ᱨᱮᱸᱜᱮᱡᱼᱟ, ᱰᱤᱭᱟᱹᱝ ᱠᱚ ᱱᱩ ᱥᱟᱱᱟᱝᱟ, ᱚᱠᱚᱭ ᱮᱢᱮᱭᱟ? ᱚᱸᱰᱚ ᱡᱮᱴᱮᱭᱟ, ᱜᱟᱢᱟᱭᱟ, ᱚᱠᱚᱱ ᱨᱮᱢ ᱥᱮᱱᱟ? ᱚᱸᱰᱚ ᱯᱩᱞᱤᱥ ᱠᱚ ᱛᱟᱛᱟᱢ ᱨᱮᱫᱚ ᱚᱸᱰᱚ ᱰᱟᱸᱰᱟ ᱢᱮᱭᱟ, ᱤᱧ ᱫᱚ ᱠᱟᱧᱟ᱾ ᱚᱠᱚᱭ ᱚᱠᱟ ᱠᱚᱣᱟ?" ᱠᱟᱨᱚᱱ ᱫᱚ ᱱᱮᱱᱟᱣᱟᱜ ᱯᱮ ᱥᱚᱢᱡᱷᱟᱣ ᱯᱮ, ᱟᱵᱚ ᱟᱹᱫᱤᱵᱟᱹᱥᱤ ᱥᱚᱢᱟᱡᱽ ᱫᱚ ᱱᱟ ᱱᱮᱱ ᱨᱮ ᱢᱤᱴᱤᱝ ᱯᱮ ᱚᱨᱜᱟᱱᱟᱭᱤᱡᱽ ᱠᱮᱫᱟ, ᱟᱧ ᱯᱟᱭᱛᱮ ᱥᱩ ᱫᱷᱟᱱᱭᱚᱵᱟᱫ᱾ ᱱᱮᱱ ᱨᱮᱜᱮ ᱦᱩᱱᱟᱝ ᱯᱷᱩᱴᱵᱚᱞ ᱢᱮᱪ ᱦᱚᱵᱟᱣ᱾ ᱪᱤ ᱢᱮᱞᱟ ᱞᱟᱜᱟᱣ, ᱦᱚ ᱠᱚ ᱯᱨᱮ ᱠᱚ ᱦᱩᱸᱰᱤᱱᱟᱹ, ᱚᱱᱟ ᱦᱩᱸᱰᱤᱱᱟᱹ ᱪᱤ ᱠᱚ ᱠᱟᱜᱮ? ᱠᱮᱲᱮ ᱠᱚ ᱦᱩᱸᱰᱤᱱᱟᱹ, ᱯᱷᱩᱴᱵᱚᱞ ᱢᱮᱪ, ᱢᱮᱞᱟ, ᱰᱟᱨᱢᱟ, ᱱᱟᱪᱱᱤ ᱱᱟᱪ, ᱪᱤᱱᱟᱹ ᱠᱚ, ᱢᱩᱨᱜᱟᱹ ᱯᱟᱲᱟ ᱠᱚ, ᱮᱱᱫᱟ ᱠᱚ ᱨᱟᱸᱥᱟ᱾ ᱞᱮᱠᱤᱱ ᱟᱹᱫᱤᱵᱟᱹᱥᱤ ᱛᱷᱟᱱᱟ ᱵᱩ, ᱟᱵᱩᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱱᱚᱠᱨᱤ ᱵᱩ ᱵᱟᱪᱟᱣᱮᱭᱟ, ᱮᱱᱟ ᱞᱟᱹᱜᱤᱫ ᱠᱟᱠᱚ ᱦᱤᱡᱩᱜᱼᱟ᱾ ᱮᱱᱠᱟ ᱵᱩ ᱮᱛᱚᱭᱮᱱᱟ, ᱥᱮᱵᱮᱭᱮᱱᱟ᱾ ᱚᱠᱚᱱ ᱨᱮ ᱡᱚᱢ ᱱᱩ ᱱᱟᱢᱚᱜᱼᱟ, ᱰᱤᱭᱟᱹᱝ ᱠᱚ ᱥᱩᱥᱩᱱ ᱫᱩᱨᱟᱹᱝ, ᱮᱱ ᱨᱮᱢ ᱥᱮᱱᱟ᱾ ᱚᱠᱚᱱ ᱨᱮ ᱵᱟᱜᱚ ᱱᱟᱢᱚᱜ, ᱛᱟᱠ ᱫᱚ ᱠᱟᱢ ᱥᱮᱱᱟ᱾ ᱫᱤᱠᱩ ᱠᱚᱫᱚ ᱚᱠᱚᱱ ᱨᱮ ᱵᱟᱜᱚ ᱱᱟᱢᱚᱜ, ᱮᱱ ᱨᱮᱠᱚ ᱵᱮᱴᱟᱱᱟ᱾ ᱟᱵᱩ ᱫᱚ ᱚᱠᱚᱱ ᱨᱮ ᱵᱟᱜᱚ ᱠᱟ ᱱᱟᱢᱚᱜ, ᱮᱱ ᱨᱮᱢ ᱵᱮᱴᱟ ᱟᱠᱟᱱᱟ᱾ तो उल्टा खोपड़ी है आदिवासी, इसका खोपड़ी ठीक नहीं है। ᱛᱚ ᱟᱧ ᱟᱯᱮ ᱠᱚ ᱱᱮᱱᱟᱜᱤᱧ ᱥᱚᱢᱡᱷᱟᱣ ᱛᱟᱱᱟ, ᱮᱥᱚ ᱯᱩᱨᱟᱹ ᱟᱹᱫᱤᱵᱟᱹᱥᱤ ᱢᱮᱱᱟᱜ ᱟᱵᱩ, लेकिन काम का नहीं है, ये बेकाम का आदमी है। नाचने, गाने, खाने, पीने, डियंग पीने, कूदने, इसी में इसको अच्छा लगता है। और उसका बाल बच्चा पढ़ लिख गया, नौकरी नहीं मिलेगा, चिंता नहीं है। ᱛᱚ ᱫᱚᱞᱟᱵᱩ, ᱟᱵᱩᱱᱟᱜ ᱡᱩᱲᱤᱱ ᱛᱮ ᱵᱟᱵᱚ, ᱦᱟᱛᱩ ᱦᱟᱛᱩ ᱨᱮᱵᱚ ᱡᱩᱲᱤᱱᱟ᱾ ᱮᱠᱛᱟ ᱵᱚ ᱵᱟᱹᱭᱤᱭᱟᱹ᱾ ᱥᱟᱵᱤᱱ ᱦᱟᱛᱩ ᱨᱮ ᱮᱠᱛᱟ ᱵᱚ ᱵᱟᱹᱭ ᱞᱮ ᱨᱮ, ᱟᱵᱩ ᱪᱤᱱᱟᱹ ᱚᱠᱟ ᱠᱚᱨᱮ ᱮᱫᱟᱹᱭᱟᱹ ᱵᱩᱣᱟᱹ, ᱡᱟ ᱵᱚ ᱤᱪᱪᱷᱟᱹᱭᱟ, ᱮᱱᱟ ᱵᱚ ᱱᱟᱢᱮᱭᱟ᱾ ᱠᱟᱨᱚᱱ ᱟᱹᱫᱤᱵᱟᱹᱥᱤ ᱠᱚ ᱞᱟᱹᱜᱤᱫ ᱥᱚᱝᱵᱤᱫᱷᱟᱱ ᱠᱟᱹᱱᱩᱱ ᱨᱮ ᱮᱥᱩ ᱯᱩᱨᱟᱹ ᱵᱷᱟᱜᱚ ᱢᱮᱱᱟᱜᱼᱟ᱾ ᱵᱷᱟᱜᱚ ᱫᱚ ᱢᱮᱱᱟᱜᱼᱟ, ᱠᱟᱵᱩ ᱟᱥᱤᱛᱟᱹᱱᱟᱹ᱾ ᱚᱸᱰᱚ ᱢᱟᱨᱟᱝ ᱢᱤᱭᱟᱹᱫ ᱫᱟᱨᱩ ᱨᱮ ᱩᱞᱤ ᱡᱚ ᱟᱠᱟᱱᱟ, ᱡᱚᱢ ᱥᱟᱱᱟᱝ ᱢᱮᱭᱟ᱾ ᱛᱚ ᱫᱟᱨᱩ ᱫᱚ ᱨᱩᱠᱩ ᱛᱮ ᱦᱚᱵᱚ ᱚᱪᱟ᱾ ᱢᱤᱭᱟᱹᱫ ᱦᱚᱭ ᱨᱩᱠᱩᱭ ᱫᱚ ᱠᱟᱭ ᱨᱩᱠᱩ ᱫᱟᱹᱭᱟᱹ᱾ ᱯᱩᱨᱟᱹ ᱦᱚ ᱛᱮᱵᱚ ᱨᱩᱠᱩ ᱞᱮ ᱨᱮᱫᱚ ᱡᱚ ᱤᱭᱩᱜᱼᱟᱹ ᱡᱚᱢᱮᱭᱟ ᱵᱚ᱾ ᱱᱟ ᱫᱚ ᱮᱥᱩ ᱯᱩᱨᱟᱹ ᱫᱚᱠᱚ ᱪᱟᱵ ᱟᱠᱟᱫᱟ᱾ ᱟᱣᱨᱤ ᱤᱭᱩᱜ ᱨᱮᱫᱚᱧ ᱡᱚᱢ ᱛᱟᱵᱮᱭᱟ᱾ ᱤᱭᱩᱜ ᱛᱟᱵ ᱛᱚᱢ ᱡᱚᱢᱮᱭᱟ᱾ ᱛᱚ ᱮᱱ ᱡᱚ ᱤᱭᱩᱜ ᱞᱟᱹᱜᱤᱫ, ᱛᱮᱵᱟᱭ ᱞᱟᱹᱜᱤᱫ ᱟᱵᱚ ᱯᱩᱨᱟᱹ ᱦᱚ ᱦᱩᱰᱤᱧ ᱛᱮ ᱦᱚᱵᱚᱜᱼᱟ᱾ तो एकता का जरूरत है। एकता बनेगा तो आदिवासी समाज बचेगा, नहीं तो नहीं बचेगा। ᱱᱟ ᱫᱚ ᱮᱥ ᱡᱟᱹᱨᱩᱨᱤ ᱡᱟᱜᱟᱨ ᱟᱵᱩ ᱟᱹᱫᱤᱵᱟᱹᱥᱤ ᱪᱤᱠᱟᱹᱱ ᱨᱮᱭᱟᱜ ᱮᱠᱛᱟ ᱠᱟᱵᱩ ᱵᱟᱭ ᱫᱟᱹᱭᱛᱟᱹᱱᱟᱹ᱾ ᱵᱟᱝᱜᱟᱞᱤ, ᱵᱤᱦᱟᱨᱤ, ᱩᱲᱤᱭᱟ ᱮᱠᱛᱟ ᱠᱚ ᱵᱟᱭ ᱠᱮᱫᱟ᱾ ᱡᱟ ᱠᱚ ᱤᱪᱪᱷᱟᱹᱭ ᱛᱟᱱᱟ, ᱮᱱᱟ ᱠᱚ ᱱᱟᱢᱮ ᱛᱟᱱᱟ᱾ ᱳᱰᱤᱥᱟ ᱨᱤᱱ ᱳᱰᱤᱭᱟ ᱠᱚ ᱠᱚᱬᱚ ᱢᱚᱬᱚ ᱯᱩᱨᱟᱹ ᱯᱟᱭᱫᱟ ᱨᱮ ᱢᱮᱱᱟᱜ ᱠᱚᱣᱟ᱾ ᱵᱟᱝᱜᱟᱞ ᱨᱤᱱ ᱵᱟᱝᱜᱟᱞᱤ ᱠᱚ, ᱵᱤᱦᱟᱨ ᱨᱤᱱ ᱵᱤᱦᱟᱨᱤ ᱠᱚ, ᱯᱟᱧᱡᱟᱵ ᱨᱤᱱ ᱯᱟᱧᱡᱟᱵᱤ ᱠᱚ, ᱟᱵᱚ ᱡᱷᱟᱲᱠᱷᱚᱸᱰ ᱨᱤᱱ ᱟᱹᱫᱤᱵᱟᱹᱥᱤ ᱦᱚ ᱥᱟᱱᱛᱟᱞ ᱢᱩᱱᱰᱟ ᱩᱨᱟᱹ ᱵᱮᱠᱟᱨ, ᱟᱵᱚ ᱡᱟᱦᱟᱱᱟᱜ ᱠᱟᱵᱚ ᱱᱟᱢᱮ ᱛᱟᱱᱟ᱾ ᱚᱸᱰᱚ ᱥᱩᱣᱟᱹᱭ ᱥᱩᱣᱟᱹᱭ ᱛᱮᱵᱚ ᱜᱚᱡᱚᱜ ᱛᱟᱱᱟ, ᱠᱟᱢᱡᱳᱨ ᱪᱟᱵᱟᱜ ᱛᱟᱱᱟ ᱵᱚ, ᱯᱚᱥᱲᱟ ᱪᱟᱵᱟ ᱵᱚ ᱛᱟᱱᱟ ᱠᱚ᱾ ᱛᱚ ᱪᱤᱠᱟᱹᱱ ᱨᱮᱭᱟᱜ ᱱᱮᱭᱟ ᱦᱚᱵᱟᱣ ᱛᱟᱱᱟ? ᱵᱟᱠᱤ ᱵᱟᱝᱜᱟᱞᱤ, ᱵᱤᱦᱟᱨᱤ, ᱩᱲᱤᱭᱟ, ᱯᱟᱧᱡᱟᱵᱤ ᱟᱭᱟᱨ ᱯᱟᱣ ᱠᱚ ᱥᱮᱱ ᱛᱟᱱᱟ, ᱟᱵᱚ ᱪᱟᱱᱟᱜ ᱯᱟᱣ ᱵᱚ ᱥᱮᱱ ᱛᱟᱱᱟ᱾ ᱛᱚ ᱤᱥᱠᱟ ᱠᱟᱨᱚᱱ ᱥᱚᱢᱡᱷᱱᱟ ᱦᱳᱜᱟ᱾ ᱛᱚ ᱟᱧ ᱱᱟ ᱮᱥᱩ ᱥᱟᱞᱮ ᱛᱮ ᱟᱹᱫᱤᱵᱟᱹᱥᱤ ᱠᱚ ᱞᱟᱹᱜᱤᱫ ᱤᱧ ᱡᱟᱜᱟᱨ ᱛᱟᱱᱟᱧ ᱯᱟᱭᱴᱤ ᱛᱟᱱᱟ᱾ ᱟᱧ ᱱᱟ ᱤᱧ ᱱᱮᱞ ᱩᱨᱩᱢ ᱠᱮᱫᱟ ᱡᱮ आदिवासी का मरने का दो तीन कारण है। एकता नहीं बनाता है तो मरेगा ही। एकजुट होके आवाज नहीं उठाएगा तो कोई सुनेगा नहीं, और कोई नहीं सुनेगा तो भागो नहीं मिलेगा। ᱛᱚ ᱮᱠᱛᱟ ᱪᱤᱠᱟᱹᱱ ᱨᱮᱭᱟᱜ ᱠᱟ ᱵᱟᱹᱭᱩᱜ ᱛᱟᱱᱟ? ᱱᱮ ᱱᱮᱱ ᱡᱟᱜᱟᱨ ᱟᱯᱮ ᱡᱚᱠᱷᱟᱧ ᱥᱚᱢᱡᱷᱟᱣ ᱯᱮᱭᱟ᱾ ᱟᱪᱪᱷᱟ, ᱟᱯᱮ ᱠᱚᱧ ᱠᱩᱞᱤ ᱱᱚᱜ ᱯᱮᱭᱟ, ᱮᱠᱛᱟ ᱵᱟᱭ ᱫᱚᱨᱠᱟᱨ ᱪᱤᱠᱟ ᱜᱮ? ᱮᱠᱛᱟ ᱠᱟᱵᱩ ᱵᱟᱭ ᱞᱟᱹᱭ ᱨᱮᱫᱚ ᱚᱸᱰᱚ ᱡᱟᱱ ᱵᱟᱜᱚ ᱠᱟᱵ ᱠᱚ ᱮᱢᱟ ᱵᱩ ᱪᱮ? ᱛᱚ ᱮᱠᱛᱟ ᱪᱤᱠᱟᱹᱱ ᱨᱮᱭᱟᱜ ᱠᱟ ᱵᱟᱹᱭᱩᱜ ᱛᱟᱱᱟ, ᱮᱱ ᱡᱟᱜᱟᱨ ᱱᱟ ᱟᱯᱮᱧ ᱡᱟᱜᱟᱨ ᱯᱮᱭᱟ᱾ ᱟᱵᱩ ᱟᱹᱫᱤᱵᱟᱹᱥᱤ ᱫᱚ ᱟᱵᱩ ᱜᱮ ᱟᱵᱩ ᱵᱚ ᱜᱚᱯᱚᱜ ᱮ ᱛᱟᱱᱟ, ᱪᱟᱠᱟᱯᱟᱫ ᱛᱟᱱᱟ ᱵᱚ᱾ माने आदिवासी आदिवासी को मार रहा है, आदिवासी आदिवासी को चकट कर रहा है, और इसीलिए आदिवासी का ये अवस्था है। तो कैसे चकट कर रहा है, कौन चकट कर रहा है, कौन हम लोग को मार रहा है? ᱟᱯᱤᱭᱟᱹ ᱞᱮᱠᱟᱱ ᱟᱹᱫᱤᱵᱟᱹᱥᱤ ᱠᱚ ᱟᱵᱩ ᱠᱚ ᱜᱚᱡ ᱵᱩ ᱛᱟᱱᱟ ᱠᱚ, ᱪᱟᱠᱟᱫ ᱵᱩ ᱛᱟᱱᱟ᱾ ᱱᱟᱢᱵᱟᱨ 1, ᱟᱵᱩᱣᱟᱜ ᱡᱟ ᱪᱤᱢᱤᱱ MLA, MP, ᱢᱚᱱᱛᱨᱤ, ᱢᱩᱠᱷᱭᱚᱢᱚᱱᱛᱨᱤ ᱠᱚ, ᱯᱚᱧᱪᱟᱭᱮᱛ ᱨᱮ ᱣᱟᱨᱰ ᱢᱮᱢᱵᱟᱨ ᱛᱮ ᱯᱚᱧᱪᱟᱭᱮᱛ ᱥᱚᱢᱤᱛᱤ, ᱢᱩᱠᱷᱤᱭᱟᱹ, ᱯᱨᱚᱢᱩᱠᱷ, ᱡᱤᱞᱟ ᱯᱚᱨᱤᱥᱚᱫ, ᱱᱮᱠᱚ ᱫᱚ ᱵᱷᱳᱴ ᱛᱮᱵᱚ ᱫᱟᱭᱤ ᱠᱚ ᱛᱟᱱᱟ᱾ ᱟᱹᱫᱤᱵᱟᱹᱥᱤ ᱟᱨᱟᱠᱪᱷᱤᱛ ᱥᱤᱴ ᱛᱮ, ᱨᱤᱡᱟᱨᱵᱷ ᱥᱤᱴ ᱛᱮ, ᱟᱹᱫᱤᱵᱟᱹᱥᱤ ᱯᱨᱚᱛᱤᱱᱤᱫᱷᱤ ᱵᱟᱭ ᱠᱮᱛᱮ, ᱞᱮᱠᱤᱱ ᱱᱮᱠᱚ ᱟᱹᱫᱤᱵᱟᱹᱥᱤ MLA, MP, ᱢᱚᱱᱛᱨᱤ, ᱢᱩᱠᱷᱭᱚᱢᱚᱱᱛᱨᱤ ᱜᱮ ᱟᱵᱩ ᱠᱚ ᱜᱚᱡ ᱵᱩ ᱛᱟᱱᱟ᱾ ᱮᱱᱟ ᱡᱚᱠᱷᱟᱧ ᱥᱚᱢᱡᱷᱟᱣ ᱯᱮᱭᱟ᱾ ᱠᱚᱞᱦᱟᱱ ᱨᱮᱫᱚ ᱮᱢᱮᱞᱮ, ᱮᱢᱯᱤ, ᱢᱩᱠᱷᱤᱭᱟᱹ ᱠᱚ ᱥᱟᱵᱤᱱ ᱟᱹᱫᱤᱵᱟᱹᱥᱤ ᱜᱮ᱾ ᱦᱟᱸ ᱪᱤᱠᱟ ᱜᱮ? ᱥᱟᱵᱤ ᱟᱹᱫᱤᱵᱟᱹᱥᱤ ᱜᱮᱠᱚ ᱵᱟᱹᱭᱩᱜ ᱛᱟᱱᱟ, ᱟᱹᱫᱤᱵᱟᱹᱥᱤ ᱞᱟᱹᱜᱤᱫ ᱨᱤᱡᱟᱨᱵᱷ ᱥᱤᱴ ᱵᱟᱹᱭᱩᱜ ᱠᱟᱱᱟ ᱪᱮ? ᱞᱮᱠᱤᱱ ᱱᱮᱠᱚ ᱜᱮ ᱟᱵᱚ ᱜᱚᱡ ᱟᱵᱚ ᱛᱟᱱᱟ᱾ ᱮᱱᱟ ᱨᱮᱭᱟᱜ ᱵᱟᱨᱭᱟ ᱯᱮᱭᱟ ᱩᱫᱟᱦᱚᱨᱚᱱ ᱟᱯᱮᱧ ᱮᱢᱟᱢ ᱯᱮᱭᱟ, ᱟᱯᱮ ᱥᱚᱢᱡᱷᱟᱣ ᱯᱮ᱾ ᱟᱵᱚᱣᱟᱜ ᱥᱟᱵᱤᱱ ᱟᱹᱫᱤᱵᱟᱹᱥᱤ ᱮᱢᱮᱞᱮ, ᱮᱢᱯᱤ ᱠᱚ ᱥᱟᱭᱤᱱ ᱠᱮᱛᱮ ᱥᱚᱨᱠᱟᱨ ᱠᱚ ᱮᱢᱟᱭ ᱤᱭᱟᱹ ᱥᱟᱵ ᱠᱩᱨᱢᱤ ᱢᱟᱦᱟᱛᱚ ᱠᱚ ᱟᱹᱫᱤᱵᱟᱹᱥᱤ ᱵᱟᱱᱟᱣ᱾ ᱟᱯᱮ ᱡᱚᱠᱷᱚᱱ ᱮᱱ ᱡᱟᱜᱟᱨ ᱥᱚᱢᱡᱷᱟᱣᱮᱱ ᱯᱮ, ᱟᱵᱚᱣᱟᱜ ᱟᱹᱫᱤᱵᱟᱹᱥᱤ ᱮᱢᱮᱞᱮ, ᱮᱢᱯᱤ ᱠᱚᱜᱮ ᱚᱞ ᱠᱮᱛᱮ ᱥᱚᱨᱠᱟᱨ ᱠᱚ ᱮᱢᱟᱭ ᱤᱭᱟᱹ ᱡᱮ ᱥᱟᱵ ᱠᱩᱨᱢᱤ ᱢᱟᱦᱟᱛᱚ ᱠᱚ ᱟᱹᱫᱤᱵᱟᱹᱥᱤ ᱵᱟᱱᱟᱭᱟ ᱡᱟᱭ᱾ ᱛᱚ ᱠᱩᱨᱢᱤ ᱠᱚ ᱟᱹᱫᱤᱵᱟᱹᱥᱤ ᱠᱚ ᱵᱟᱹᱭᱟᱹᱱ ᱨᱮ ᱟᱵᱚ ᱟᱥᱞᱤ ᱟᱹᱫᱤᱵᱟᱹᱥᱤ ᱠᱚᱣᱟᱜ ᱱᱚᱠᱥᱟᱱ ᱦᱚᱵᱟᱣ ᱪᱤ ᱞᱟᱵᱷ? ᱱᱚᱠᱥᱟᱱ ᱦᱚᱵᱟᱣ᱾ ᱛᱚ ᱟᱵᱚᱣᱟᱜ ᱮᱢᱮᱞᱮ, ᱮᱢᱯᱤ ᱠᱚᱜᱮ ᱥᱟᱭᱤᱱ ᱠᱮᱛᱮ ᱠᱚ ᱮᱢ ᱠᱮᱫᱟ 2018 ᱥᱟᱞ ᱨᱮ, ᱥᱟᱵ ᱠᱩᱨᱢᱤ ᱠᱚ ᱟᱹᱫᱤᱵᱟᱹᱥᱤ ᱵᱟᱱᱟᱭᱟ ᱡᱟᱭ᱾ ᱛᱚ ᱱᱮᱱᱟ ᱠᱚ ᱴᱷᱤᱠ ᱠᱮᱫᱟ ᱪᱤ ᱠᱷᱟᱨᱟᱯ? ᱪᱤᱢᱤᱱ ᱦᱚᱸ ᱯᱮ ᱢᱮᱱᱮ ᱛᱟᱱᱟ ᱠᱷᱟᱨᱟᱯ ᱠᱮᱫᱟ ᱠᱚ, ᱛᱤ ᱛᱩᱞᱮ ᱯᱮ ᱫᱟ᱾ ᱥᱟᱵᱤᱱ ᱜᱮ, ᱴᱷᱤᱠ ᱜᱮᱭᱟ, ᱴᱷᱤᱠ ᱜᱮᱭᱟ, ᱟᱯᱮ ᱯᱮ ᱥᱚᱢᱡᱷᱟᱣ ᱫᱟᱹᱭ ᱛᱟᱱᱟ ᱱᱮᱱᱟ ᱡᱟᱹᱨᱩᱨᱤ ᱜᱮᱭᱟ᱾ ᱛᱚ ᱠᱟᱡᱤ ᱨᱮᱭᱟᱜ ᱫᱚ ᱟᱵᱚᱣᱟᱜ ᱟᱹᱫᱤᱵᱟᱹᱥᱤ ᱮᱢᱮᱞᱮ, ᱮᱢᱯᱤ ᱟᱵᱚ ᱵᱷᱳᱴ ᱮᱢ ᱠᱮᱛᱮ ᱵᱚ ᱫᱟᱹᱭᱤ ᱠᱮᱫ ᱠᱚᱣᱟ᱾ ᱚᱸᱰᱚ ᱠᱩᱨᱢᱤ ᱠᱚ ᱟᱹᱫᱤᱵᱟᱹᱥᱤ ᱠᱚ ᱵᱟᱭᱩ ᱩᱪᱟᱹ ᱚᱞ ᱠᱟᱛᱮ ᱠᱚ ᱮᱢᱮᱭᱟ, ᱮᱱᱫᱚ ᱟᱵᱚ ᱠᱚ ᱜᱚᱡ ᱵᱚ ᱛᱟᱱᱟ ᱪᱤᱠᱟ ᱜᱮ? ᱜᱚᱡ ᱵᱚ ᱛᱟᱱᱟ ᱠᱚ᱾ ᱱᱮᱱᱟ ᱜᱮ ᱟᱯᱮᱧ ᱥᱚᱢᱡᱷᱟᱣ ᱠᱮᱫ ᱯᱮᱭᱟ ᱩᱫᱟᱦᱚᱨᱚᱱ ᱮᱢ ᱠᱮᱛᱮ, ᱪᱟᱦᱮ ᱵᱤᱡᱮᱯᱤ ᱠᱟ ᱮᱢᱮᱞᱮ, ᱮᱢᱯᱤ ᱦᱳ ᱭᱟ ᱠᱚᱝᱜᱨᱮᱥ ᱠᱟ ᱦᱳ ᱭᱟ ᱡᱮᱮᱢᱮᱢ ᱠᱟ ᱦᱳ, ᱥᱟᱵ ᱯᱟᱨᱴᱤ ᱠᱟ ᱟᱹᱫᱤᱵᱟᱹᱥᱤ ᱮᱢᱮᱞᱮ, ᱮᱢᱯᱤ ᱟᱹᱫᱤᱵᱟᱹᱥᱤ ᱠᱚ ᱢᱟᱨᱱᱮ ᱠᱟ ᱠᱟᱢ ᱠᱟᱨ ᱨᱟᱦᱟ ᱦᱮ᱾ ये तो प्रमाण पक्का है ना? दूसरा प्रमाण हम देते हैं। 2016 ᱥᱟᱞ ᱨᱮᱭᱟᱜ 3 ᱱᱚᱵᱷᱮᱢᱵᱚᱨ ᱛᱟᱹᱨᱤᱠᱷ ᱴᱨᱟᱭᱵᱟᱞ ᱮᱰᱵᱟᱭᱡᱟᱨᱤ ᱠᱟᱣᱩᱱᱥᱤᱞ ᱠᱚ ᱢᱮᱱᱮᱭᱟ, ᱮᱱᱨᱮ 20 ᱦᱚ ᱠᱚ ᱛᱟᱭᱩᱜᱼᱟ, 15 ᱦᱚ ᱫᱚ ᱟᱹᱫᱤᱵᱟᱹᱥᱤ ᱮᱢᱮᱞᱮ ᱜᱮᱠᱚ ᱛᱟᱭᱩᱜᱼᱟ᱾ ᱮᱱᱠᱚ 3 ᱱᱚᱵᱷᱮᱢᱵᱚᱨ 2016 ᱛᱟᱹᱨᱤᱠᱷ ᱨᱮᱠᱚ ᱯᱟᱥ ᱠᱮᱫᱟ ᱡᱮ CNT SPT ᱠᱟᱹᱱᱩᱱ ᱢᱮ ᱥᱚᱝᱥᱳᱫᱷᱚᱱ ᱠᱤᱭᱟ ᱡᱟᱭ᱾ ᱢᱟᱱᱮ ᱟᱹᱫᱤᱵᱟᱹᱥᱤ ᱠᱚᱣᱟᱜ ᱦᱟᱥᱟ ᱡᱟᱭ ᱜᱮ ᱤᱫ ᱫᱟᱹᱭᱟᱹᱜ ᱪᱮ᱾ ᱛᱚ ᱱᱮᱱᱟ ᱴᱷᱤᱠ ᱦᱚᱵᱟᱭᱮᱱᱟ ᱪᱤ ᱜᱟᱞᱟᱛ? ᱜᱟᱞᱟᱛ ᱦᱚᱵᱟᱭᱮᱱᱟ᱾ ᱛᱚ ᱟᱵᱚᱣᱟᱜ 15 ᱟᱹᱫᱤᱵᱟᱹᱥᱤ MLA MP ᱠᱚ ᱥᱟᱭᱤᱱ ᱠᱮᱫᱟ ᱡᱮ ᱟᱹᱫᱤᱵᱟᱹᱥᱤ ᱠᱟ ᱡᱟᱢᱤᱱ ᱠᱳᱭ ᱵᱷᱤ ᱞᱩᱴ ᱞᱳ᱾ ᱛᱚ ᱭᱮ ᱵᱷᱤ ᱜᱟᱞᱟᱛ ᱦᱩᱣᱟ᱾ ᱛᱤᱥᱨᱟ ᱢᱮᱱᱛᱮ ᱵᱟᱦᱟᱨ ᱨᱮᱱ ᱦᱚᱸᱠᱚ ᱜᱷᱩᱥ ᱮᱢ ᱠᱮᱛᱮ ᱱᱚᱠᱨᱤ ᱠᱚ ᱤᱫ ᱡᱚᱢ ᱛᱟᱱᱟ᱾ ᱚᱸᱰᱚ ᱟᱵᱚ ᱫᱚ ᱢᱟᱱᱮ ᱵᱷᱟᱜᱚ ᱠᱟᱵᱚ ᱱᱟᱢᱮ ᱛᱟᱱᱟ᱾ ᱛᱚ ᱟᱵᱚᱣᱟᱜ MLA MP ᱠᱚ ᱜᱮᱪᱟ ᱱᱮᱠᱚ ᱱᱤᱭᱚᱢ ᱵᱟᱭ ᱫᱚᱨᱠᱟᱨ ᱪᱤᱠᱟ ᱜᱮ? ᱟᱨᱮ ᱱᱮᱱ ᱨᱮᱱ ᱥᱤᱰᱤᱭᱟᱹ ᱠᱚ ᱚᱞ ᱯᱟᱲᱦᱟᱣᱟ ᱱᱚᱠᱨᱤ ᱜᱮ ᱠᱟᱠᱚ ᱱᱟᱢᱮᱭᱟ, ᱮᱱᱫᱚ ᱵᱮᱠᱟᱨᱚᱜ ᱛᱟᱱᱟ ᱠᱚ᱾ ᱰᱤᱭᱟᱹᱝ ᱠᱚ ᱟᱠᱷᱨᱤᱧ ᱛᱟᱱᱟ, ᱥᱟᱦᱟᱱ ᱥᱟᱠᱟᱢ ᱠᱟᱨᱠᱟᱴ ᱠᱚ ᱟᱠᱷᱨᱤᱧ ᱛᱟᱱᱟ, ᱦᱟᱥᱟᱞᱟ ᱫᱷᱤᱨᱤ ᱯᱚᱥᱟᱜ ᱯᱟᱭᱴᱤ ᱛᱟᱵᱟᱣᱚᱜ ᱛᱟᱱᱟ᱾ ᱚᱸᱰᱚ ᱵᱟᱦᱟᱨ ᱨᱮᱱ ᱦᱚᱸ ᱠᱚ ᱦᱤᱡᱩᱜ ᱛᱟᱱᱟ, ᱱᱚᱠᱨᱤ ᱡᱚᱢ ᱛᱟᱱᱟ ᱠᱚ᱾ 4 ᱱᱚᱢᱵᱚᱨ ᱩᱫᱟᱦᱚᱨᱚᱱ ᱟᱧ ᱱᱮᱠᱟᱧ ᱠᱟᱡᱤᱭᱟᱹ᱾ ᱦᱚᱞᱟ ᱟᱨᱟᱜ ᱦᱟᱥᱟ ᱦᱟᱹᱛᱩ, ᱮᱱᱟ ᱪᱟᱞᱤᱭᱟᱢᱟ ᱡᱟᱯᱟᱜ ᱨᱮ ᱢᱮᱱᱟᱜᱼᱟ, ᱨᱟᱡᱽᱱᱚᱜᱚᱨ ᱵᱞᱚᱠ᱾ ᱮᱱ ᱦᱟᱹᱛᱩ ᱨᱮᱱ ᱦᱚᱲ ᱠᱚᱠᱚ ᱠᱮᱭᱟ ᱞᱮᱫ ᱞᱮᱭᱟ᱾ ᱛᱚ ᱟᱭᱟᱨᱤᱧ ᱟᱭᱩᱢ ᱠᱮᱫ ᱠᱚᱣᱟ, "ᱟᱪᱪᱷᱟ, ᱢᱟᱨ ᱪᱤᱠᱟᱹᱱ ᱨᱮᱭᱟᱜ ᱯᱮ ᱠᱮᱭᱟ ᱟᱠᱟᱫ ᱞᱮᱭᱟ?" ᱢᱮᱱᱟ ᱠᱚ, "ᱟᱨᱮ ᱜᱚᱢᱠᱮ, ᱱᱤ ᱨᱩᱱᱴᱟᱹ ᱠᱳᱢᱯᱟᱱᱤ ᱱᱮᱱ ᱨᱮ ᱥᱤᱨᱢᱤᱴ ᱠᱟᱨᱠᱷᱟᱱᱟ ᱠᱷᱩᱞᱟᱹᱣ ᱞᱟᱹᱜᱤᱫ᱾ ᱱᱟ ᱜᱮ ᱱᱤᱢᱤᱱ ᱰᱩᱞᱤᱫ ᱚᱴᱟᱝᱚᱜ ᱛᱟᱱᱟ, ᱞᱤᱡᱟᱹᱜ ᱠᱚ ᱠᱟᱨᱟᱯ ᱪᱟᱵᱟᱭᱮᱱᱟ ᱛᱟᱞᱮ, ᱦᱚᱢᱚ ᱠᱚᱞᱮ ᱦᱮᱸᱫᱮ ᱪᱟᱵᱟᱣ ᱛᱟᱱᱟ, ᱢᱩᱱᱜᱟᱹ ᱟᱲᱟᱜ ᱨᱮ ᱱᱤᱢᱤᱱ ᱰᱩᱞᱤᱫ ᱩᱛᱩ ᱠᱟ ᱵᱟᱹᱭᱩᱜ ᱛᱟᱱᱟ, ᱚᱸᱰᱚ ᱜᱟᱰᱟ ᱨᱮᱭᱟᱜ ᱫᱟᱜ ᱠᱟᱨᱟᱯ ᱪᱟᱵᱟᱣ ᱛᱟᱱᱟ, ᱦᱚᱨᱟ ᱠᱚ ᱦᱟᱥᱟ ᱠᱚ ᱨᱮᱡ ᱪᱟᱵᱟ ᱞᱮ ᱛᱟᱱᱟ, ᱟᱞᱮ ᱢᱟ ᱥᱟᱫ ᱤᱫ ᱤᱫ ᱛᱮᱦᱚᱸ ᱢᱩᱥᱠᱤᱞ᱾ ᱜᱚᱡᱚᱜ ᱞᱮᱠᱟ ᱢᱮᱱᱟᱜ ᱞᱮᱭᱟ᱾ ᱚᱠᱚᱱᱮ ᱛᱮ ᱱᱤ ᱠᱟᱨᱠᱷᱟᱱᱟ ᱦᱤᱡᱩᱜ ᱛᱟᱱᱟ, ᱟᱞᱮ ᱜᱚᱡ ᱞᱮ ᱛᱟᱱᱟ᱾" ᱪᱟᱱᱟ ᱵᱤᱧ ᱩᱫᱩᱜ ᱠᱚᱣᱟ, ᱱᱮᱱ ᱡᱷᱟᱲᱠᱷᱚᱸᱰ ᱨᱮ ᱠᱟᱨᱠᱷᱟᱱᱟ ᱦᱩᱡᱩᱜ, ᱠᱷᱟᱫᱟᱱ ᱦᱩᱡᱩᱜ, ᱨᱳᱰ, ᱨᱮᱞ, ᱡᱟᱦᱟᱱᱟᱜ ᱜᱮ ᱦᱩᱡᱩᱜᱼᱟ, ᱥᱚᱨᱠᱟᱨ ᱚᱱᱩᱢᱚᱛᱤ ᱮᱢᱮᱭᱟ ᱛᱟᱵ ᱛᱚ ᱦᱩᱡᱩᱜᱼᱟ᱾ ᱪᱮ ᱟᱡᱛᱮ ᱦᱩᱡᱩᱜᱼᱟ, ᱥᱤᱨᱢᱟᱹ ᱛᱮ ᱴᱟᱯ ᱠᱮᱱᱛᱮ ᱦᱩᱭᱩᱜᱼᱟ? ᱛᱚ ᱮᱱᱠᱚᱧ ᱩᱫᱩᱜ ᱠᱚᱣᱟ, ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱚᱸ ᱟᱹᱫᱤᱵᱟᱹᱥᱤ ᱦᱮᱢᱚᱱᱛ ᱥᱚᱨᱮᱱ, ᱥᱟᱨᱟᱭᱠᱮᱞᱟ ᱨᱤᱱᱤᱡ MLA ᱚᱸᱰᱚ ᱢᱚᱱᱛᱨᱤ ᱪᱟᱢᱯᱟᱭ ᱥᱚᱨᱮᱱ, ᱟᱯᱮᱭᱟᱜ ᱟᱨᱟᱜ ᱦᱟᱥᱟ ᱦᱟᱹᱛᱩ ᱫᱚ ᱥᱟᱨᱟᱭᱠᱮᱞᱟ ᱵᱤᱫᱷᱟᱱ ᱥᱚᱵᱷᱟ ᱨᱮ ᱢᱮᱱᱟᱜᱼᱟ᱾ ᱛᱚ ᱱᱤ ᱨᱩᱱᱴᱟᱹ ᱠᱳᱢᱯᱟᱱᱤ ᱚᱠᱚᱱᱮ ᱛᱮ ᱥᱤᱨᱢᱟᱹ ᱛᱮ ᱦᱤᱡᱩᱜ ᱮᱱᱟ? ᱛᱚ ᱟᱵᱚᱣᱟᱜ ᱢᱩᱠᱷᱭᱚᱢᱚᱱᱛᱨᱤ, ᱢᱚᱱᱛᱨᱤ, MLA ᱠᱚ, ᱡᱤᱞᱟ ᱯᱚᱨᱤᱥᱚᱫ ᱢᱩᱠᱷᱤᱭᱟᱹ ᱠᱚ ᱱᱤᱠᱩ ᱥᱟᱦᱢᱟᱛᱤ ᱠᱚ ᱮᱢ ᱟᱠᱟᱫᱟ, ᱛᱟᱵ ᱛᱚ ᱦᱚᱵᱚᱜ ᱛᱟᱱᱟ᱾ ᱛᱚ ᱟᱯᱮ ᱟᱹᱧ ᱯᱮ ᱠᱮᱭᱟ ᱠᱤᱰᱤᱧᱟ ᱜᱚᱢᱠᱮ ᱱᱮᱱᱟ ᱵᱚᱱᱫᱚ ᱛᱟᱢ ᱢᱮ᱾ ᱟᱨᱮ ᱱᱤ ᱢᱩᱠᱷᱭᱚᱢᱚᱱᱛᱨᱤ, ᱢᱚᱱᱛᱨᱤ, MLA, ᱡᱤᱞᱟ ᱯᱚᱨᱤᱥᱚᱫ ᱢᱩᱠᱷᱤᱭᱟᱹ ᱠᱚ ᱠᱟᱡᱤ ᱞᱮ ᱨᱮᱜᱮ ᱵᱚᱱᱫᱚ᱾ ᱴᱷᱤᱠ ᱠᱟᱡᱤ ᱪᱤᱠᱟ ᱜᱮ? ᱛᱚ ᱠᱟᱡᱤ ᱫᱚ ᱱᱮᱱᱟ ᱟᱵᱚᱣᱟᱜ MLA MP ᱜᱮ ᱟᱵᱚᱣᱟᱜ ᱦᱚ ᱫᱚ ᱰᱩᱞᱤᱫ ᱡᱚᱢᱮ ᱯᱮ᱾ ᱚᱸᱰᱚ ᱜᱚᱡᱚᱜ ᱯᱮ᱾ ᱢᱩᱱᱜᱟᱹ ᱟᱲᱟᱜ ᱚᱠᱟᱯᱮ ᱩᱛᱩ ᱫᱟᱹᱭᱟᱹ᱾ तो आप लोग को और बहुत उदाहरण दे सकते हैं। हम समझाना ये चाहते हैं कि ᱵᱟᱝᱜᱟᱞᱤ, ᱵᱤᱦᱟᱨᱤ, ᱩᱲᱤᱭᱟ ᱫᱚ ᱟᱠᱚᱣᱟᱜ MLA MP ᱫᱚ ᱟᱠᱚᱣᱟᱜ ᱦᱚ ᱠᱚ ᱵᱟᱪᱟᱣ ᱠᱚ ᱛᱟᱱᱟ᱾ ᱟᱵᱚᱣᱟᱜ MLA MP ᱫᱚ ᱟᱵᱚ ᱠᱚ ᱜᱚᱡ ᱛᱟᱱᱟ᱾ ये है स्थिति। लेकिन पॉइंट ये है, ᱟᱧ ᱱᱟ ᱮᱥᱮᱧ ᱩᱲᱩ ᱛᱟᱱᱟ, सब गांव का आदिवासी को हम कैसे एकता करेंगे? एकता करेंगे तब ना आवाज बड़ा होगा, तब ना आंदोलन बड़ा होगा, तब ना आदिवासी बचेगा। ᱛᱚ ᱱᱮᱱ ᱯᱟᱭᱴᱤ ᱨᱮᱱᱟᱜ ᱱᱮᱱᱟᱧ ᱩᱲᱩ ᱱᱟᱢ ᱠᱮᱫᱟ ᱡᱮ ᱟᱯᱮ ᱠᱚ ᱱᱟ ᱚᱠᱚᱱ ᱚᱠᱚᱱ ᱦᱟᱛᱩᱭ ᱛᱮᱯᱮ ᱦᱤᱡᱩᱜ ᱠᱟᱱᱟ, ᱟᱯᱮ ᱦᱟᱛᱩ ᱨᱮ ᱦᱚ ᱠᱚ ᱦᱟᱹᱴᱤᱧ ᱠᱟᱱᱟ, ᱚᱠᱚᱭ BJP, ᱚᱠᱚᱭ ᱠᱚᱝᱜᱨᱮᱥ, ᱚᱠᱚᱭ JMM᱾ ᱦᱟ ᱪᱮᱠᱟ ᱜᱮ ᱠᱟᱡᱤ ᱯᱮ? ᱮᱭᱟ᱾ ᱛᱚ ᱱᱮᱱ ᱨᱮᱜᱮ ᱠᱟᱡᱤ ᱚᱸᱰᱚ ᱵᱤᱪᱟᱹᱨ ᱚᱸᱰᱚ ᱢᱟᱱᱮ ᱟᱵᱚᱣᱟᱜ ᱥᱚᱢᱟᱫᱷᱟᱱ ᱢᱮᱱᱟᱜᱼᱟ᱾ ᱟᱵᱚ ᱥᱟᱵᱤᱱ ᱯᱟᱨᱴᱤ ᱨᱤᱱ MLA MP ᱠᱚᱵᱚ ᱫᱟᱭᱤ ᱠᱚ ᱛᱟᱱᱟ, ᱮᱱ ᱠᱚᱜᱮ ᱟᱵᱚ ᱠᱚ ᱜᱚᱡ ᱟᱵᱚ ᱛᱟᱱᱟ᱾ ᱟᱵᱚ ᱦᱟᱛᱩ ᱨᱮ ᱮᱱ ᱠᱚ ᱞᱚ ᱵᱚ ᱡᱩᱲᱤᱭᱟᱹ ᱠᱟᱱᱟ, ᱪᱟᱞᱚᱢ ᱵᱚ ᱥᱟᱵ ᱟᱠᱟᱫᱟ᱾ ये पार्टी, वो पार्टी, वो पार्टी का। तो ये चालम पकड़ के बच तो नहीं रहे हैं ना जी। झारखंड बन के 23 साल हो गया, सब पार्टी का लोग सरकार बनाया, लेकिन स्थानीय नीति नहीं बनाया, पढ़ा लिखा लोगों को नौकरी देने का नीति नहीं बनाया, विस्थापन पलायन रोकने का नीति नहीं बनाया, हो भाषा वरंगचिती लागू नहीं किया, सरना धर्म कोड भी नहीं दिया। हासा बचाने का काम की जगह हासा लूटने का काम चल रहा है। ᱛᱚ ᱡᱟᱭ ᱯᱟᱨᱴᱤ ᱜᱮᱢ ᱵᱷᱳᱴ ᱟᱭ, ᱟᱹᱫᱤᱵᱟᱹᱥᱤ ᱫᱚᱢ ᱜᱚᱡᱚᱜ ᱜᱮᱭᱟ᱾ ये प्रमाणित हुआ कि नहीं? लेकिन आप लोग भी कोई ना कोई पार्टी के साथ लगे हुए हो। ᱵᱷᱳᱴ ᱵᱮᱴᱟᱭᱮᱱ ᱨᱮᱜᱮ ᱱᱮᱯᱟ ᱡᱚᱢ ᱛᱮᱭᱟᱜ ᱱᱟᱢᱚᱜ ᱛᱟᱱᱟ, ᱱᱮᱯᱟ ᱱᱟᱢᱚᱜ ᱛᱟᱱᱟ, ᱱᱮᱯᱟ ᱱᱟᱢᱚᱜ ᱛᱟᱱᱟ᱾ जिंदाबाद, जिंदाबाद और आदिवासी मुर्दाबाद। पार्टी का जिंदाबाद करो और आदिवासी का मुर्दाबाद। ᱛᱚ ᱱᱟ ᱟᱧ ᱟᱯᱮ ᱠᱚ ᱱᱮᱱᱟᱧ ᱥᱚᱢᱡᱷᱟᱣ ᱯᱮ ᱛᱟᱱᱟ ᱡᱮ ᱟᱵᱩ ᱜᱚᱜᱚᱡ ᱛᱟᱱ ᱯᱟᱹᱦᱤᱞᱟ ᱟᱵᱩᱣᱟᱜ ᱥᱟᱛᱨᱩ ᱫᱚᱞ ᱫᱚ ᱟᱵᱩᱣᱟᱜ ᱟᱹᱫᱤᱵᱟᱹᱥᱤ MLA, MP ᱠᱚᱜᱮ᱾ ᱡᱟ ᱯᱟᱨᱴᱤ ᱛᱮᱜᱮ ᱠᱚ ᱫᱟᱭᱩ ᱩᱛᱟᱹᱱᱟ, ᱟᱵᱩ ᱞᱟᱹᱜᱤᱫ ᱫᱚ ᱠᱟᱠᱚ ᱠᱟᱭᱴᱤ ᱩᱛᱟᱹᱱᱟ᱾ आदिवासी समाज का फायदा नहीं हो रहा है, पार्टी का फायदा हो रहा है, MLA, MP का फायदा हो रहा है, समाज का फायदा नहीं हो रहा है। तो इसको आप लोग मान रहे हैं ना? तो आप लोग को भी थोड़ा विचार बनाना होगा। आप पार्टी को बचाओगे कि समाज को बचाओगे? समाज को बचाना है, तो इस पर आपको विचार करना होगा, नहीं तो हम भाषण दे के चले जाएंगे कि ᱮᱠ ᱛᱟᱱ ᱯᱮ, ᱡᱩᱲᱤᱱ ᱯᱮ, ᱥᱚᱢᱟᱡᱽ ᱵᱚ ᱵᱟᱪᱟᱣᱮᱭᱟ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱱᱚᱠᱨᱤ ᱵᱚ ᱵᱟᱪᱟᱣᱮᱭᱟ, ᱞᱮᱠᱤᱱ ᱮᱱᱟ ᱵᱟᱪᱟᱣ ᱞᱟᱹᱜᱤᱫ ᱫᱚ ᱡᱩᱲᱤᱱ ᱛᱮ ᱚᱵᱟᱣᱚᱜᱼᱟ᱾ ᱚᱸᱰᱚ ᱡᱩᱲᱤᱱ ᱞᱟᱹᱜᱤᱫ ᱛᱮᱫᱚ ᱟᱵᱚ ᱪᱟᱠᱟᱫ ᱛᱟᱱ ᱯᱟᱨᱴᱤ ᱠᱚ ᱱᱮᱛᱟ ᱠᱚ ᱞᱚᱜ ᱡᱩᱲᱤᱱ ᱫᱚ ᱠᱟ ᱫᱚᱨᱠᱟᱨ᱾ ᱴᱷᱤᱠ ᱪᱤᱠᱟ ᱜᱮ? ᱚᱸᱰᱚ ᱯᱮ ᱡᱩᱲᱤᱱ ᱨᱮᱭᱚ ᱯᱟᱨᱴᱤ ᱠᱚ ᱞᱚᱜ ᱱᱮᱛᱟ ᱠᱚ ᱞᱚᱜ ᱥᱚᱢᱟᱡᱽ ᱞᱟᱹᱜᱤᱫ ᱫᱚ ᱠᱟᱯᱮ ᱯᱟᱭᱴᱤ ᱫᱟᱹᱭᱟᱹᱜᱼᱟ᱾ ना तक तो कोई पार्टी काम नहीं किया जी, आगे भी नहीं करेगा। तो इसलिए आदिवासी सेंगेल अभियान का कहना है, पहले हम लोग को समाज को बचाना है। पार्टी और वोट से पहले समाज को बचाना है। समाज बचाने का मतलब भाषा, भाषा, जाति, धर्म, रोजगार बचाना है। ठीक है। दूसरा नंबर हम लोग का शत्रु दल आदिवासी जन संगठन, ऐसे पूरा सामाजिक संगठन ᱠᱚ ᱟᱹᱫᱤᱵᱟᱹᱥᱤ ᱠᱚᱣᱟᱜ ᱢᱮᱱᱟᱜᱼᱟ᱾ जैसे हो समाज महासभा है, हो समाज युवा महासभा, मानकी मुंडा संघ, ऐसा करके बहुत है। माने कोल्हान में 1000 आदिवासी संगठन होगा। कोई फुटबॉल संगठन, कोई ड्रामा वाला, कोई नाचने वाला। तो ये संगठन तो आदिवासी के नाम से है, लेकिन आदिवासी समाज को बचाने के लिए ये लोग एकजुट नहीं होता है। और समाज को बचाने के लिए, ᱦᱟᱥᱟ ᱵᱷᱟᱥᱟ बचाने का बात नहीं करता है। सब जगह आदिवासी संगठन नाचने, गाने, खाने, पीने, पिकनिक के लिए बनता है। और ये सामाजिक संगठन भी कोई ना कोई नेता, कोई ना कोई पार्टी का पैसा से चलता है। कोई मधु कोड़ा का पैसा से चल रहा है, कोई अर्जुन मुंडा का, कोई बाबूलाल मरांडी का और कोई किसी और का, हेमंत सोरेन, शिबू सोरेन का। सारी जगह ᱪᱤᱠᱟ ᱜᱮ। तो नाम रखा है आदिवासी संगठन, लेकिन काम आदिवासी का नहीं कर रहा है। तो इन लोग को भी पूछना चाहिए कि ᱟᱯᱮ ᱫᱚ ᱟᱹᱫᱤᱵᱟᱹᱥᱤ ᱠᱚ ᱜᱚᱜᱚᱡ ᱞᱟᱹᱜᱤᱫ ᱯᱮ ᱥᱚᱝᱜᱚᱴᱷᱚᱱ ᱯᱮ ᱵᱟᱹᱭ ᱠᱟᱫᱟ ᱪᱮ ᱵᱟᱪᱟᱣ ᱞᱟᱹᱜᱤᱫ? तो ये दूसरा हुआ। तीसरा हम लोग का जो नुकसान पहुंचा रहा है, ये मानकी मुंडा व्यवस्था, इसको आप लोग थोड़ा समझिए। ᱯᱨᱚᱛᱮᱠ ᱦᱟᱛᱩ ᱨᱮ ᱢᱤᱫ ᱢᱩᱸᱰᱟᱹ ᱢᱮᱱᱟᱭᱟ, ᱪᱤᱠᱟ ᱜᱮ? ᱚᱸᱰᱚ ᱪᱤᱢᱤᱱ ᱦᱟᱛᱩ ᱠᱚ ᱮᱴᱠᱮ ᱛᱮ ᱢᱤᱫ ᱢᱟᱱᱠᱤᱭᱳ ᱢᱮᱱᱟᱭᱟ᱾ तो मान लीजिए, सब मुंडा लोग गांव-गांव में विचार करता कि ᱫᱚᱞᱟ ᱵᱚᱱ ᱟᱹᱫᱤᱵᱟᱹᱥᱤ ᱵᱚ ᱦᱩᱸᱰᱤ ᱱᱟᱵᱩ, ᱡᱩᱲᱤ ᱱᱟᱵᱩ, ᱮᱠᱛᱟ ᱱᱟᱵᱩ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱚ ᱵᱟᱪᱟᱣᱮᱭᱟ᱾ ᱱᱟ ᱤᱧ ᱡᱚᱠᱷᱚᱱ ᱱᱮᱱ ᱡᱟᱭᱜᱟ ᱨᱮ ᱟᱭᱟᱨ ᱛᱤᱧ ᱠᱩᱞᱤ ᱱᱚᱜ ᱯᱮᱭᱟ, ᱟᱪᱪᱷᱟ, ᱟᱯᱮ ᱡᱟ ᱦᱟᱛᱩᱭ ᱛᱮᱯᱮ ᱦᱤᱡᱩᱜ ᱠᱟᱱᱟ, ᱟᱯᱮᱭᱟᱜ ᱦᱟᱛᱩ ᱨᱮ ᱢᱩᱸᱰᱟᱹ ᱢᱮᱱᱟᱭ ᱜᱮᱭᱟ ᱛᱚ? ᱟᱪᱪᱷᱟ, ᱢᱩᱸᱰᱟᱹ ᱟᱯᱮ ᱠᱚ ᱦᱟᱛᱩ ᱨᱤᱱ ᱦᱚᱲ ᱠᱚ ᱠᱮᱭᱟ ᱠᱮᱛᱮ ᱡᱟᱜᱟᱨ ᱟᱠᱟᱫ ᱯᱮᱭᱟ? ᱪᱮ ᱟᱵᱚᱣᱟᱜ ᱦᱟᱛᱩ ᱨᱮ ᱚᱞ ᱯᱟᱲᱦᱟᱣ ᱠᱟᱱ ᱥᱤᱴᱤᱭᱟᱹ ᱠᱚ ᱱᱚᱠᱨᱤ ᱠᱚ ᱱᱟᱢᱮᱪᱟ? ᱱᱮᱱᱟ ᱨᱮᱭᱟᱜ ᱡᱟᱜᱟ ᱨᱮ ᱠᱮᱭᱟ ᱠᱟᱫᱟ? ᱠᱟᱭ ᱠᱮᱭᱟ ᱠᱟᱫᱟ᱾ ᱟᱵᱚᱣᱟᱜ ᱫᱷᱚᱨᱚᱢ ᱢᱟᱱᱱᱚᱛᱟ ᱱᱟᱢᱮᱪᱟ? ᱱᱮᱭᱟ ᱨᱮᱭᱟᱜ ᱡᱟᱜᱟ ᱨᱮ ᱠᱮᱭᱟ ᱠᱟᱫᱟ? ᱟᱵᱚᱣᱟᱜ ᱵᱷᱟᱥᱟ ᱚᱸᱰᱚ ᱣᱟᱨᱟᱝ ᱪᱤᱛᱤ ᱛᱮ ᱚᱞ ᱯᱟᱲᱦᱟᱣ ᱵᱟᱣ ᱪᱟᱭ ᱡᱟᱜᱟᱨ ᱠᱟᱫᱟ? ᱠᱟᱭ ᱡᱟᱜᱟᱨ ᱠᱟᱫᱟ᱾ ᱦᱟᱥᱟ ᱟᱞᱚ ᱪᱟᱠᱚ ᱨᱮ ᱵᱩᱪᱮ ᱱᱮᱱᱟ ᱡᱟᱜᱟᱨ ᱠᱟᱫᱟ? ᱠᱟᱭ ᱡᱟᱜᱟᱨ ᱠᱟᱫᱟ᱾ ᱛᱚ ᱦᱟᱥᱟ ᱵᱟᱪᱟᱣ ᱨᱮᱭᱟᱜ ᱚᱠᱟᱭ ᱡᱟᱜᱟᱨ ᱠᱟᱫᱟ? ᱵᱷᱟᱥᱟ ᱣᱟᱨᱟᱝ ᱪᱤᱛᱤ ᱵᱟᱪᱟᱣ ᱨᱮᱭᱟᱜ ᱚᱠᱟᱭ ᱡᱟᱜᱟᱨ ᱠᱟᱫᱟ? ᱫᱷᱚᱨᱚᱢ ᱵᱟᱪᱟᱣ ᱨᱮᱭᱟᱜ ᱚᱠᱟᱭ ᱡᱟᱜᱟᱨ ᱠᱟᱫᱟ? ᱚᱸᱰᱚ ᱥᱤᱴᱤᱭᱟᱹ ᱠᱚ ᱚᱞ ᱯᱟᱲᱦᱟᱣ ᱟᱠᱟᱱ ᱠᱚ ᱱᱚᱠᱨᱤ ᱠᱚ ᱱᱟᱢᱮᱪᱟ? ᱠᱟᱭ ᱡᱟᱜᱟᱨ ᱠᱟᱫᱟ᱾ ᱚᱸᱰᱚ ᱢᱟᱦᱛᱚ ᱠᱚ ᱟᱹᱫᱤᱵᱟᱹᱥᱤ ᱵᱟᱭᱩ ᱥᱟᱱᱟᱝ ᱠᱚ ᱛᱟᱱᱟ, ᱟᱞᱚ ᱪᱟᱠᱚ ᱵᱟᱭᱩ ᱪᱮ ᱱᱮᱱ ᱨᱮᱭᱟᱜ ᱡᱟᱜᱟᱨ ᱠᱟᱫᱟ? ᱢᱩᱸᱰᱟᱹ ᱠᱮᱭᱟ ᱠᱮᱛᱮ ᱠᱟᱭ ᱡᱟᱜᱟᱨ ᱠᱟᱫᱟ᱾ ᱛᱚ ᱢᱩᱸᱰᱟᱹ ᱫᱚ ᱛᱟᱵ ᱪᱤᱠᱟᱹᱱ ᱨᱮᱭᱟᱜ? ᱟᱛᱳ ᱨᱤᱱ ᱦᱚᱲ ᱠᱚᱣᱟᱜ ᱵᱷᱟᱹᱞᱟᱹᱭ ᱞᱟᱹᱜᱤᱫ, ᱯᱚᱨᱡᱟ ᱠᱚᱣᱟᱜ ᱵᱷᱟᱹᱞᱟᱹᱭ ᱞᱟᱹᱜᱤᱫ ᱢᱩᱰᱟᱹ ᱥᱟᱵᱤᱱ ᱠᱮᱭᱟ ᱠᱮᱛᱮ ᱱᱮᱱᱟ ᱠᱚ ᱠᱟᱭ ᱡᱟᱜᱟᱨ ᱯᱮᱭᱟ, ᱮᱱᱫᱚ ᱟᱛᱳ ᱨᱤᱱ ᱯᱩᱨᱟᱹ ᱦᱚᱲ ᱫᱚ ᱱᱮᱱᱟ ᱠᱚ ᱠᱟ ᱪᱟᱠᱚ ᱟᱫᱟᱱᱟ᱾ ᱪᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱨᱮᱡᱚᱜ ᱛᱟᱱᱟ, ᱵᱟᱪᱟᱣ ᱮᱭᱟᱵᱩ, ᱮᱠᱛᱟ ᱠᱮᱛᱮ ᱟᱣᱟᱡᱽ ᱵᱩ ᱨᱟᱠᱟᱵᱮᱭᱟ᱾ ᱛᱚ ᱟᱧᱟᱜ ᱩᱲᱩ ᱛᱮ ᱥᱟᱵᱤᱱ ᱟᱛᱳ ᱨᱮᱜᱮ ᱢᱩᱰᱟᱹ ᱫᱚ ᱢᱮᱱᱟᱜ ᱠᱚᱣᱟ, ᱞᱮᱠᱤᱱ ᱱᱮᱱ ᱡᱟᱜᱟᱨ ᱞᱟᱹᱜᱤᱫ ᱫᱚ ᱵᱟᱹᱱᱩᱜ ᱠᱚᱣᱟ᱾ ᱮᱱᱫᱚ ᱪᱤᱱᱟᱹᱜ ᱡᱟᱜᱟᱨ ᱰᱤᱭᱟᱹᱝ ᱵᱚ ᱱᱩᱭᱟ, ᱠᱮᱲᱮ ᱵᱚ ᱥᱩᱥᱩᱱᱟ, ᱠᱮᱲᱮ ᱵᱚ ᱫᱩᱨᱟᱹᱝᱮᱭᱟ, ᱚᱸᱰᱚ ᱰᱟᱝᱲᱤ ᱠᱚᱵᱚ ᱱᱟᱢ ᱠᱚᱣᱟ᱾ ᱴᱷᱤᱠ ᱪᱤᱠᱟ ᱜᱮ? ᱛᱟᱞᱤ ᱢᱟᱨᱟᱣ ᱠᱮᱫᱟᱢ ᱤᱭᱟᱹ᱾ ᱚᱱᱟ ᱰᱟᱝᱲᱤ ᱱᱟ ᱫᱚ ᱠᱟᱵᱩᱱ ᱤᱭᱟᱹ ᱫᱤᱭᱮ ᱠᱚ᱾ ᱛᱚ ᱱᱟ ᱜᱮ ᱦᱚᱱᱟᱝ, ᱚᱸᱰᱚ ᱢᱤᱫ ᱩᱫᱟᱦᱚᱨᱚᱱ, ᱱᱮ ᱱᱮᱱᱛᱟ ᱨᱮᱵᱚ ᱫᱩᱵᱩᱠᱟᱱᱟ, ᱢᱤᱴᱤᱝ ᱛᱟᱱᱟ ᱵᱚ, ᱱᱮᱱ ᱡᱟᱯᱟᱜ ᱨᱮ ᱢᱟᱱ ᱞᱤᱭᱟ 20-30 ᱴᱩ ᱟᱹᱫᱤᱵᱟᱹᱥᱤ ᱦᱚᱲ ᱠᱚᱣᱟᱜ ᱟᱹᱛᱩ ᱢᱮᱱᱟᱜᱼᱟ, ᱢᱮᱱᱟᱜ ᱜᱮᱭᱟ ᱛᱚ᱾ ᱥᱟᱵᱤᱱ ᱢᱩᱰᱟᱹ ᱠᱚ ᱦᱩᱱᱟᱹᱝ ᱱᱮᱱ ᱡᱟᱜᱟᱨ ᱠᱚᱠᱚ ᱮᱛᱚᱭ ᱨᱮᱫᱚ ᱟᱠᱚ ᱜᱮ ᱦᱩᱱᱟᱹᱝ ᱠᱚ ᱠᱟᱡᱤᱭᱟ, ᱫᱚᱞᱟᱵᱩ, ᱮᱱ ᱛᱟᱺᱰᱤ ᱨᱮ ᱥᱟᱞᱠᱷᱟᱱ ᱢᱩᱨᱢᱩᱭ ᱦᱤᱡᱩᱜ ᱛᱟᱱᱟ ᱟᱹᱫᱤᱵᱟᱹᱥᱤ ᱠᱚ ᱵᱟᱪᱟᱣ ᱞᱟᱹᱜᱤᱫ᱾ ᱪᱮᱫ ᱞᱮᱠᱟ ᱛᱮᱵᱚ ᱡᱩᱲᱤᱱᱟ, ᱪᱮᱫ ᱞᱮᱠᱟ ᱛᱮᱵᱚ ᱵᱟᱪᱟᱣ ᱮᱱᱟ? ᱢᱩᱰᱟᱹ ᱢᱮᱱᱮᱭᱟ ᱟᱠᱚ ᱟᱛᱳ ᱨᱤᱱ ᱦᱚᱲ ᱠᱚ ᱢᱮᱛᱟ ᱠᱚᱣᱟ, "ᱥᱟᱵᱤᱱ ᱥᱮᱱ ᱯᱮ, ᱚᱠᱚᱭ ᱠᱟᱯᱮ ᱥᱮᱱ ᱟᱠᱟᱱ ᱨᱮᱫᱚ ᱚᱣᱟᱜ ᱯᱨᱚᱛᱤ 1000 ᱴᱟᱠᱟᱧ ᱯᱷᱟᱭᱤᱱ ᱯᱮᱭᱟ, ᱢᱟᱱᱮ ᱡᱩᱨᱢᱟᱱᱟᱧ ᱞᱟᱜᱟᱣ ᱯᱮᱭᱟ᱾" ᱮᱱᱫᱚ ᱥᱟᱵᱤ ᱠᱚ ᱦᱤᱡᱩᱜᱼᱟ ᱪᱤᱠᱟ ᱜᱮ? ᱥᱟᱵᱤᱱ ᱠᱚ ᱦᱤᱡᱩᱜᱼᱟ ᱦᱩᱱᱟᱹᱝ᱾ ᱢᱟᱱᱮ 30 ᱟᱛᱳ ᱨᱤᱱ ᱢᱩᱰᱟᱹ ᱠᱚ ᱡᱟᱜᱟᱨ ᱞᱮᱨᱮ ᱪᱟᱞᱚ ᱱᱟᱹᱭ ᱛᱚ 1000 ᱨᱩᱯᱤᱭᱟ ᱡᱩᱨᱢᱟᱱᱟ ᱞᱟᱜᱟᱭᱮᱸᱜᱮ᱾ ᱛᱚ ᱱᱮᱱ ᱛᱟᱺᱰᱤ ᱨᱮ ᱦᱩᱱᱟᱹᱝ 30,000 ᱦᱚᱯᱮ ᱦᱩᱸᱰᱤᱭᱮᱱᱟ᱾ ᱛᱚ ᱟᱧ ᱟᱯᱮ ᱠᱚ ᱡᱚᱠᱷᱚᱧ ᱥᱚᱢᱡᱷᱟᱣ ᱯᱮ ᱛᱟᱱᱟ, ᱦᱟᱱᱯᱟ MLA MP ᱟᱵᱚ ᱠᱚ ᱜᱚᱡ ᱟᱵᱚ ᱛᱟᱱᱟ, ᱱᱮᱯᱟ ᱦᱟᱛᱩ ᱨᱮ ᱢᱩᱰᱟᱹ ᱵᱟᱱ ᱠᱤ ᱠᱟᱠᱚ ᱡᱟᱜᱟᱨ ᱛᱮ ᱟᱵᱚ ᱠᱚ ᱜᱚᱡ ᱟᱵᱚ ᱛᱟᱱᱟ᱾ ᱜᱚᱡᱚᱜ ᱛᱟᱱ ᱜᱮ ᱪᱟᱵᱩ᱾ ᱛᱚ ᱪᱮᱛᱟᱱ ᱯᱟᱭ ᱛᱮ ᱦᱚᱸ ᱜᱚᱡᱚᱜ ᱢᱮ, ᱞᱟᱛᱟᱨ ᱯᱟ ᱛᱮ ᱦᱚᱸ ᱜᱚᱡᱚᱜ ᱢᱮ᱾ ᱚᱠᱚᱱᱟᱢ ᱥᱮᱱᱟ? ᱜᱚᱡᱚᱜ ᱢᱮ ᱚᱸᱰᱚ᱾ ᱦᱟᱠᱟ ᱠᱟᱱᱚᱜ ᱢᱮ ᱛᱟᱞᱟᱨᱮ᱾ ᱛᱚ ᱟᱧ ᱟᱯᱮ ᱠᱚ ᱱᱮᱱᱟᱧ ᱥᱚᱢᱡᱷᱟᱣ ᱯᱮ ᱛᱟᱱᱟ, ᱡᱮ ᱵᱟᱪᱟᱣ ᱥᱟᱱᱟᱝ ᱵᱩ ᱨᱮᱫᱚ ᱪᱮᱛᱟᱱ ᱯᱟᱭ ᱛᱮ ᱦᱚᱸ ᱴᱷᱤᱠ ᱛᱮ ᱵᱟᱣᱚᱜᱼᱟ, ᱞᱟᱛᱟᱨ ᱯᱟ ᱛᱮ ᱦᱚᱸ ᱴᱷᱤᱠ ᱛᱮ ᱵᱟᱣᱚᱜᱼᱟ᱾ ᱚᱸᱰᱚ ᱛᱟᱞᱟᱨᱮ ᱱᱮᱠᱚ ᱟᱹᱫᱤᱵᱟᱹᱥᱤ ᱡᱟᱱ ᱥᱚᱝᱜᱚᱴᱷᱚᱱ, ᱱᱮᱠᱚ ᱚᱞ ᱯᱟᱲᱦᱟᱣ ᱟᱠᱟᱱ ᱦᱚᱲ ᱠᱚ ᱮᱱ ᱠᱚ ᱠᱚ ᱪᱟᱠᱟᱫ ᱵᱩ ᱛᱟᱱᱟ᱾ ᱛᱚ ᱥᱟᱵᱤᱱ ᱪᱟᱠᱟᱫ ᱢᱟᱥᱴᱚᱨ ᱜᱮ ᱢᱮᱱᱟᱜ ᱠᱚᱣᱟ᱾ ᱛᱚ ᱟᱵᱩ ᱵᱚ ᱪᱟᱠᱟᱰᱚᱜ ᱛᱟᱱᱟ᱾ ᱪᱟᱠᱟᱰᱚᱜ ᱢᱟᱱᱮᱢ ᱜᱚᱡᱚᱜ ᱛᱟᱱᱟᱢ, ᱨᱮᱡᱚᱜ ᱛᱟᱱᱟᱢ, ᱚᱸᱰᱮᱢ ᱯᱚᱥᱲᱟᱭ ᱨᱤᱱ ᱛᱟᱱᱟ᱾ ᱛᱚ ᱱᱮᱱᱟᱨᱮ ᱟᱵᱩ ᱥᱩᱫᱷᱟᱨ ᱟᱣᱤᱛᱮ ᱦᱚᱵᱟᱣᱚᱜᱼᱟ᱾ ᱚᱸᱰᱚ ᱟᱯᱮ ᱜᱮ ᱟᱯᱮᱭᱟᱜ ᱫᱤᱞ ᱫᱤᱢᱟᱜᱽ ᱨᱮ ᱱᱮᱱ ᱡᱟᱜᱟᱨ ᱥᱚᱢᱡᱷᱟᱣ ᱠᱮᱛᱮ ᱦᱟᱛᱩ ᱦᱟᱛᱩ ᱨᱮ ᱦᱚ ᱵᱚ ᱡᱩᱲᱤ ᱞᱮᱠᱚᱨ ᱫᱚ, ᱮᱠᱛᱟ ᱞᱮᱠᱚᱨ ᱫᱚ ᱵᱚ ᱵᱟᱪᱟᱣᱚᱜᱼᱟ ᱵᱚ᱾ ᱚᱸᱰᱚ ᱱᱮᱱ ᱵᱟᱪᱟᱣᱮᱱ ᱞᱟᱜᱮᱫ ᱟᱧ ᱟᱯᱤᱭᱟᱹ ᱦᱚᱨᱟᱱᱟᱜ ᱱᱟᱢ ᱠᱮᱛᱮ ᱦᱚ ᱠᱚᱧ ᱥᱚᱢᱡᱷᱟᱣ ᱠᱚ ᱛᱟᱱᱟ, ᱟᱯᱮ ᱚᱱᱟ ᱤᱧ ᱥᱚᱢᱡᱷᱟᱣ ᱯᱮᱭᱟ, ᱮᱱᱪᱟᱱᱟᱵ ᱟᱧᱟᱜ ᱡᱟᱜᱟᱨ ᱫᱚᱧ ᱪᱷᱟᱵᱟᱭᱟ᱾ ᱟᱪᱪᱷᱟ, ᱟᱧᱟᱜ ᱮᱱ ᱥᱚᱢᱡᱷᱟᱣ ᱡᱟᱜᱟᱨ ᱟᱭᱟᱨ ᱛᱮ ᱟᱧ ᱡᱚᱠᱷᱟᱧ ᱠᱩᱞᱤ ᱯᱮᱭᱟ, ᱟᱵᱩ ᱥᱟᱨᱱᱟ ᱫᱷᱚᱨᱚᱢ ᱠᱳᱰ ᱤᱰᱟᱹ ᱫᱚᱨᱠᱟᱨ ᱪᱤᱠᱟ ᱜᱮ? ᱠᱟᱵᱩ ᱤᱰᱟᱹ ᱠᱮᱫ ᱨᱮᱫᱚ ᱥᱟᱵᱤᱱ ᱠᱚ ᱦᱤᱱᱫᱩ ᱵᱩᱣᱟᱹ, ᱠᱟᱨ ᱫᱚ ᱢᱩᱥᱚᱞᱢᱟᱱ, ᱠᱟᱨ ᱫᱚ ᱠᱷᱨᱤᱥᱴᱟᱱ᱾ ᱪᱤᱱᱟᱹ ᱢᱮᱱᱮᱫ ᱛᱟᱱᱟ ᱩᱨᱤ ᱡᱤᱞᱩ? ᱟᱨᱮᱢ ᱡᱚᱢᱮ ᱠᱟᱢ ᱡᱚᱢᱮ, ᱫᱟᱨᱟᱢ ᱜᱮᱛᱟᱢ ᱠᱟ ᱛᱟᱭᱩᱨ ᱫᱚ ᱩᱨᱤ ᱡᱤᱞᱩ ᱠᱚ ᱡᱚᱢ ᱤᱨᱤ ᱢᱮᱭᱟ᱾ ᱯᱚᱪᱟ ᱫᱚ ᱛᱷᱚᱲᱤ ᱢᱮᱱᱟᱜᱼᱟ, ᱥᱟᱞᱟ ᱛᱩᱵᱤᱫ ᱛᱟᱢᱟ ᱠᱚ᱾ ᱠᱟᱢ ᱡᱚᱢᱮᱭᱟᱢ ᱢᱮᱱᱮᱭᱟ, ᱢᱚᱪᱟ ᱨᱮᱠᱚ ᱟᱫᱮᱨᱟᱢᱟ᱾ ᱮᱱᱫᱤᱱ ᱵᱮᱴᱷᱟᱣ ᱛᱟᱱᱟ ᱪᱟᱣ ᱫᱚ᱾ ᱛᱚ ᱮᱱᱟ ᱢᱮᱱᱛᱮ ᱫᱷᱚᱨᱚᱢ ᱵᱟᱪᱟᱣ ᱛᱮ ᱚᱵᱷᱟᱵᱚᱜᱼᱟ, ᱞᱮᱠᱤᱱ ᱟᱡ ᱛᱮᱫᱚ ᱫᱷᱚᱨᱚᱢ ᱚᱠᱟ ᱪᱟ ᱵᱟᱪᱟᱣᱚᱜᱼᱟ, ᱮᱱᱟ ᱞᱟᱹᱜᱤᱫ ᱟᱣᱟᱡᱽ ᱨᱟᱠᱟᱵ ᱛᱮ ᱚᱵᱷᱟᱵᱚᱜᱼᱟ᱾ ᱟᱯᱮ ᱠᱩᱪ ᱦᱚ ᱠᱚ ᱨᱟᱸᱪᱤ ᱯᱮ ᱥᱮᱱᱮᱭᱟᱱᱟ ᱥᱟᱨᱱᱟ ᱫᱷᱚᱨᱚᱢ ᱠᱳᱰ ᱡᱟᱱ ᱥᱚᱵᱷᱟ, ᱯᱩᱨᱟᱹ ᱵᱷᱟᱨᱚᱛ ᱨᱤᱱ ᱦᱚ ᱠᱚ ᱵᱩᱠᱮ ᱞᱮᱫ ᱠᱚᱣᱟ, ᱮᱥᱮ ᱯᱩᱨᱟᱹ ᱦᱚ ᱠᱚ ᱦᱤᱡᱩᱜ ᱞᱮᱱᱟ᱾ ᱪᱤᱠᱟᱹᱱ ᱨᱮᱭᱟ? हम लोग को जबरदस्ती हिंदू, मुसलमान, ईसाई मत बनाओ। हमारा अपना देशावली है, अपना ᱵᱚᱸᱜᱟ है, अपना दस्तूर है। ᱛᱚ ᱮᱱᱟ ᱞᱟᱹᱜᱤᱫ ᱟᱵᱚ ᱥᱟᱵᱤᱱ ᱠᱚ ᱡᱩᱲᱤᱱ ᱛᱮ ᱦᱚᱵᱚᱜᱼᱟ, ᱥᱚᱢᱡᱷᱟᱣ ᱛᱮ ᱦᱚᱵᱚᱜᱼᱟ᱾ ᱞᱮᱠᱤᱱ ᱱᱤᱠᱩ ᱢᱩᱸᱰᱟᱹ ᱠᱚ ᱠᱟᱠᱚ ᱥᱚᱢᱡᱷᱟᱣ ᱛᱟᱱᱟ, इनको भी समझाना पड़ेगा। ᱛᱚ ᱱᱟ ᱫᱚ ᱥᱚᱢᱟᱫᱷᱟᱱ ᱨᱮᱭᱟᱜ ᱡᱟᱜᱟᱨ ᱟᱧᱟᱜ ᱩᱲᱩ ᱛᱮ ᱦᱟᱛᱩ ᱨᱮ ᱮᱠᱛᱟ ᱠᱟᱵᱩ ᱵᱟᱭ ᱫᱟᱹᱭ ᱨᱮᱫᱚ ᱫᱤᱥᱩᱢ ᱨᱮ ᱮᱠᱛᱟ ᱠᱟ ᱵᱟᱹᱭᱩᱜᱼᱟ᱾ ᱚᱸᱰᱚ ᱥᱟᱵᱤᱱ ᱦᱟᱛᱩ ᱨᱮᱜᱮ ᱟᱵᱚᱣᱟᱜ ᱢᱩᱸᱰᱟᱹ ᱢᱮᱱᱟᱜ ᱠᱚᱣᱟ, ᱥᱟᱱᱛᱟᱞ ᱠᱚᱣᱟᱜ ᱢᱟᱹᱡᱷᱤ ᱢᱮᱱᱟᱜ ᱠᱚᱣᱟ, ᱢᱟᱱᱮ ᱦᱟᱛᱩ ᱨᱤᱱᱤᱡ ᱤᱧᱡᱤᱱ᱾ ᱡᱮᱭᱥᱮ ᱢᱤᱫ ᱨᱮᱞ ᱜᱟᱹᱰᱤ ᱢᱮᱱᱟᱜᱼᱟ, ᱛᱚ ᱦᱟᱛᱩ ᱢᱤᱫ ᱨᱮᱞ ᱜᱟᱹᱰᱤ ᱛᱟᱱᱟ, ᱮᱱᱟ ᱨᱤᱱᱤᱡ ᱤᱧᱡᱤᱱ ᱫᱚ ᱢᱩᱸᱰᱟᱹ ᱛᱟᱱᱟ, ᱟᱯᱮ ᱫᱚ ᱰᱟᱵᱟ᱾ ᱚᱸᱰᱚ ᱢᱩᱸᱰᱟᱹ ᱤᱧᱡᱤᱱ ᱜᱮ ᱵᱩᱞ ᱟᱠᱟᱱᱚᱜ ᱨᱮᱫᱚ ᱰᱟᱵᱟ ᱚᱨᱮᱭᱟ? ᱥᱟᱞᱟ ᱤᱧᱡᱤᱱ ᱜᱮ ᱯᱟᱞᱴᱤ ᱟᱠᱟᱱᱚᱜᱼᱟ, ᱮᱱᱫᱚ ᱰᱟᱵᱟ ᱠᱚ ᱰᱟᱵᱟᱞ ᱰᱩᱵᱩᱞ᱾ ᱛᱚ ᱥᱟᱵᱤᱱ ᱦᱟᱛᱩ ᱨᱮᱜᱮ ᱱᱟ ᱫᱚ ᱯᱟᱞᱴᱤ ᱤᱧᱡᱤᱱ ᱜᱮ ᱟᱵᱚᱣᱟᱜ ᱢᱮᱱᱟᱜᱼᱟ, ᱯᱷᱮᱞ ᱤᱧᱡᱤᱱ᱾ ᱚᱸᱰᱚ ᱤᱱᱤ ᱤᱧᱡᱤᱱᱮᱢ ᱢᱮᱛᱟᱭᱟ, "ᱫᱚᱞᱟ ᱚᱨᱮ ᱢᱮ ᱰᱟᱵᱟ", ᱢᱮᱱᱮ, "ᱟᱣᱨᱤ ᱱᱟ, ᱫᱩ ᱵᱚᱛᱚᱞᱤᱧ ᱱᱩ ᱠᱮᱫᱟ, ᱜᱟᱯᱟ ᱥᱮᱛᱟᱜ ᱤᱧ ᱚᱨᱮᱭᱟ᱾" ᱥᱮᱛᱟᱜ ᱮᱢ ᱥᱮᱱ ᱵᱮᱴᱮ ᱫᱚ ᱢᱮᱱᱟ, "ᱱᱟ, ᱱᱟ, ᱵᱟᱨ ᱵᱚᱛᱚᱞᱤᱧ ᱮᱢᱟᱫᱟ᱾" ᱛᱚ ᱫᱤᱢᱥᱤ ᱵᱩᱞᱟᱹᱠᱮ ᱱᱚᱣᱟ ᱤᱧᱡᱤᱱ, ᱛᱚ ᱰᱟᱵᱟ ᱠᱚ ᱛᱚ ᱮᱱ ᱫᱚ ᱠᱟ ᱵᱟᱭᱩᱜᱼᱟ᱾ ᱛᱚ ᱟᱯᱮ ᱪᱤᱱᱟᱹᱜ ᱯᱮ ᱢᱮᱱᱮᱭᱟ, ᱯᱷᱮᱞ ᱤᱧᱡᱤᱱ ᱛᱟ ᱟᱵᱚ ᱤᱱᱤᱭᱟᱜ ᱵᱷᱟᱨᱥᱟ ᱨᱮᱜᱮ ᱵᱚ ᱛᱟᱭᱩᱜᱼᱟ ᱪᱤ ᱱᱟᱢᱟ ᱤᱧᱡᱤᱱ ᱵᱚ ᱞᱟᱜᱟᱣᱮᱭᱟ? ᱱᱟᱢᱟ ᱤᱧᱡᱤᱱ ᱞᱟᱜᱟᱣᱮ ᱫᱚᱨᱠᱟᱨ᱾ ᱢᱤᱭᱮᱫ ᱤᱧᱡᱤᱱ ᱠᱟᱨᱚᱱ ᱛᱮ ᱥᱟᱵᱤ ᱰᱟᱵᱟ ᱯᱮ ᱜᱚᱡᱚᱜ ᱛᱟᱱ ᱫᱟ᱾ ᱱᱟ ᱫᱚ ᱦᱟᱛᱩ ᱨᱮ, ᱥᱟᱵᱤᱱ ᱦᱟᱛᱩ ᱨᱮᱜᱮ ᱠᱚᱣᱟ ᱠᱚ ᱠᱚᱭ ᱠᱚ ᱠᱚ ᱚᱞ ᱯᱟᱲᱟᱣ ᱟᱠᱟᱱᱟ᱾ ᱚᱞ ᱯᱟᱲᱟᱣ ᱟᱠᱟᱱᱟ ᱪᱤᱠᱟᱹ ᱚᱠᱟ ᱜᱮ? ᱛᱚ ᱦᱟᱛᱩ ᱨᱤᱱ ᱦᱚ ᱜᱮ ᱫᱩᱵ ᱠᱮᱛᱮ ᱚᱞ ᱯᱟᱲᱟᱣ ᱟᱠᱟᱱ ᱢᱤᱭᱮᱫ ᱵᱟᱬᱤᱭᱟᱹ ᱠᱚᱣᱟ ᱪᱤ ᱠᱩᱭ ᱵᱚ ᱥᱟᱞᱟᱞᱤ ᱨᱮ ᱴᱷᱤᱠ ᱦᱚᱵᱟᱣ ᱪᱤᱠᱟ ᱜᱮ? ᱦᱚᱵᱟᱣᱚᱜᱼᱟ᱾ अनपढ़ आदमी, पियक्कड़ आदमी संविधान कानून नहीं जानता है, वो इंजन बना रहेगा तो गाड़ी नहीं चलाएगा, और पेट्रोल के जगह दारू डालेगा, और इंजन फेल रहेगा, आप लोग खड़े रहोगे, मरोगे। तो नेना तना समाधान। पाटा मुंडा, पाटा मानकी ठीक है, बहुत साल चलाया, उसको जोहार कर दो। अभी रिटायर हो जाओ यार, आराम करो। अभी पढ़ा लिखा लोग गांव में आ गया है, तो नया आदमी को चुना जाए, पढ़ा लिखा आदमी। ᱛᱚ ᱟᱯᱮ ᱟᱯᱮᱭᱟᱜ ᱦᱟᱛᱩ ᱨᱮ ᱥᱟᱵᱤᱱ ᱦᱚ ᱫᱩᱵ ᱠᱮᱛᱮ ᱢᱤᱭᱮᱫ ᱱᱟᱢᱟ ᱤᱧᱡᱤᱱ, ᱱᱟᱢᱟ ᱢᱩᱱᱰᱟᱹ ᱯᱮ ᱥᱟᱞᱟᱭ ᱨᱮ, ᱢᱟᱛᱟᱞ ᱯᱮ ᱥᱟᱞᱟᱭᱮ? ᱠᱟᱯᱮ ᱥᱟᱞᱟᱭᱮ᱾ ᱟᱫᱟᱱ ᱯᱮ ᱱᱤ ᱠᱮᱲᱮ ᱵᱩᱞᱩᱜᱼᱟ, ᱱᱤ ᱫᱚ ᱠᱟᱵᱩ᱾ ᱴᱮᱯᱟᱪᱟᱯ, ᱤᱱᱤ ᱚᱯᱮ ᱠᱟᱯᱮᱭᱟ᱾ ᱠᱟᱨᱚᱱ ᱱᱤ ᱯᱩᱞᱤᱥ ᱠᱚᱞᱚ, ᱵᱤᱰᱤᱳ, ᱥᱤᱳ, ᱛᱷᱟᱱᱟ ᱣᱟᱞᱟ ᱪᱤᱱᱟᱹ ᱡᱟᱭᱜᱟ ᱨᱮ ᱴᱮᱯᱟ ᱣᱟᱞᱟ ᱫᱚ᱾ ᱛᱚ ᱥᱟᱵᱤᱱ ᱦᱟᱛᱩ ᱨᱮᱜᱮ ᱚᱞ ᱯᱟᱲᱟᱣ ᱦᱚ ᱢᱮᱱᱟᱜ ᱠᱚᱣᱟ, ᱥᱟᱵᱤᱱ ᱫᱚ ᱠᱟᱠᱚ ᱵᱩᱞᱩᱜ ᱛᱟᱱᱟ, ᱥᱟᱵᱤᱱ ᱜᱮ ᱥᱚᱢᱟᱡᱽ ᱨᱮᱭᱟᱜ ᱠᱚ ᱩᱲᱩᱜ ᱛᱟᱱᱟ᱾ ᱞᱮᱠᱤᱱ ᱤᱧᱡᱤᱱ ᱨᱮᱜᱮ ᱜᱟᱲᱵᱚᱲ ᱛᱟᱭᱩᱨ ᱫᱚ ᱰᱟᱵᱟᱣ ᱠᱚ ᱪᱤᱠᱟᱹᱭᱟ? ᱛᱚᱢᱟᱨ ᱱᱮᱱ ᱡᱟᱜᱟᱨ ᱥᱚᱢᱟᱫᱷᱟᱱ ᱞᱟᱹᱜᱤᱫ ᱟᱯᱮᱧ ᱩᱫᱩᱜ ᱛᱷᱩᱣᱟᱹ ᱯᱮ ᱛᱟᱱᱟ, ᱤᱧᱡᱤᱱ ᱵᱚᱫᱚᱞ ᱛᱮ ᱦᱚᱵᱟᱣᱚᱜᱼᱟ᱾ ᱟᱯᱮ ᱛᱟᱞᱟᱭ ᱛᱮᱜᱮ ᱢᱤᱭᱮᱫ ᱵᱟᱬᱤᱭᱟᱹ ᱤᱧᱡᱤᱱ ᱦᱟᱛᱩ ᱨᱮ ᱵᱟᱭᱤ ᱯᱮ, ᱠᱚᱣᱟ ᱨᱮᱭᱚ ᱠᱩᱭ ᱨᱮᱭᱚ, ᱠᱟᱨ ᱫᱚᱯᱮ ᱜᱚᱡᱚᱜ ᱜᱮᱭᱟ᱾ ᱫᱩᱥᱨᱟ ᱥᱚᱢᱟᱫᱷᱟᱱ, ᱱᱮᱭᱟ ᱦᱚᱵᱟᱭᱮᱱᱟ ᱯᱟᱹᱭᱞᱟ᱾ ᱫᱩᱥᱨᱟ ᱥᱚᱢᱟᱫᱷᱟᱱ, ᱟᱯᱮ ᱟᱫᱟᱱ ᱫᱚᱨᱠᱟᱨ, ᱵᱷᱟᱨᱚᱛ ᱫᱤᱥᱚᱢ ᱨᱮᱱᱟᱜ ᱟᱵᱚᱣᱟᱜ ᱡᱚᱱᱥᱚᱝᱠᱷᱭᱟ 140 ᱠᱟᱨᱳᱲ, ᱮᱢᱤᱱ ᱯᱩᱨᱟᱹ ᱦᱚᱸ ᱢᱮᱱᱟᱜ ᱵᱚ᱾ ᱞᱮᱠᱤᱱ ᱵᱷᱟᱨᱚᱛᱤᱭᱚ ᱥᱮᱱᱟ ᱨᱮ 14 ᱞᱟᱠᱷ ᱜᱮ ᱥᱤᱯᱟᱦᱤ ᱢᱮᱱᱟᱜ ᱠᱚᱣᱟ, ᱥᱮᱱᱟ᱾ ᱚᱸᱰᱮ 14 ᱞᱟᱠᱷ ᱥᱮᱱᱟ ᱜᱮ ᱵᱷᱟᱨᱚᱛ ᱯᱟᱠᱤᱥᱛᱟᱱ ᱵᱚᱨᱰᱟᱨ ᱨᱮᱠᱚ ᱞᱟᱲᱟᱭ ᱛᱟᱱᱟ ᱠᱚ, ᱟᱵᱚ ᱠᱚ ᱵᱟᱪᱟᱣ ᱵᱚ ᱛᱟᱱᱟ᱾ 140 करोड़ आदमी को बचा रहा है 14 लाख सेना। तो हमने तय किया है छह-सात राज्यों में 1 लाख आदिवासी सेंगेल सेना बनाएंगे। हर एक ब्लॉक में 100 सेंगेल सेना, 50 महिला, 50 पुरुष। ᱚᱸᱰᱚ ᱥᱮᱸᱜᱮᱞ ᱥᱮᱱᱟ ᱢᱟᱱᱮ ᱜᱚᱯᱚᱡ ᱞᱟᱹᱜᱤᱫ ᱫᱚ ᱵᱟᱹᱱᱩᱜ, ᱱᱮ ᱱᱮᱠᱟᱱ ᱡᱟᱭᱜᱟ ᱨᱮᱯᱮ ᱥᱚᱢᱡᱷᱟᱣᱚᱜᱼᱟ᱾ ᱚᱸᱰᱚ 100 ᱦᱚᱸ ᱢᱤᱫ ᱵᱞᱚᱠ ᱨᱮ ᱟᱯᱮ ᱞᱤᱥᱴ ᱵᱚ ᱵᱟᱭ ᱯᱮᱭᱟ, ᱟᱯᱮᱭᱟᱜ ᱧᱩᱛᱩᱢ, ᱮᱰᱨᱮᱥ, ᱯᱷᱳᱱ ᱱᱚᱢᱵᱚᱨ, ᱚᱸᱰᱮ ᱡᱚᱠᱷᱟ ᱵᱚ ᱴᱨᱮᱱᱤᱝ ᱯᱮᱭᱟ᱾ ᱪᱮ ᱟᱹᱛᱩ ᱟᱹᱛᱩ ᱨᱮᱱ ᱦᱚᱲ ᱵᱚ ᱡᱟᱜᱟᱣ ᱠᱚᱣᱟ, ᱡᱩᱲᱤ ᱠᱚᱣᱟ, ᱵᱟᱪᱷᱟᱣ ᱠᱚᱣᱟ ᱵᱚ᱾ ᱠᱟ ᱨᱮᱫᱚ ᱱᱮᱠᱟᱣ ᱟᱪᱪᱷᱟ, ᱛᱮᱥᱤᱧ ᱢᱤᱴᱤᱝ ᱯᱮ ᱦᱤᱡᱩᱜ ᱮᱱᱟ, ᱟᱯᱮ ᱯᱮ ᱟᱭᱩᱢ ᱠᱮᱫᱟ ᱯᱮ ᱥᱮᱱᱟ, ᱟᱧᱚᱧ ᱠᱟᱡᱮ ᱠᱮᱫᱟᱧ ᱥᱮᱱᱟ, ᱮᱱ ᱥᱮᱱᱟᱜ ᱵᱚ ᱫᱷᱩᱢᱤᱭᱮᱱᱟ᱾ ᱠᱟ ᱨᱮᱫᱚ ᱰᱤᱭᱟᱹᱝ ᱵᱚ ᱱᱩ ᱠᱮᱫᱟ ᱵᱚ, ᱜᱤᱛᱤᱡ ᱮᱱᱟ ᱵᱚ᱾ ᱞᱮᱠᱤᱱ 100 ᱦᱚ ᱢᱟᱡᱷᱜᱟᱸᱣ ᱵᱞᱚᱠ ᱨᱮ ᱟᱹᱫᱤᱵᱟᱹᱥᱤ ᱥᱮᱸᱜᱮᱞ ᱥᱮᱱᱟ ᱠᱚᱣᱟ ᱠᱚ ᱠᱩᱭ ᱠᱚ ᱡᱟᱭ ᱜᱮ ᱟᱯᱮ ᱯᱮ ᱤᱪᱪᱷᱟᱹᱭᱟ ᱟᱹᱫᱤᱵᱟᱹᱥᱤ, ᱞᱮᱠᱤᱱ ᱥᱮᱱᱟ ᱢᱟᱱᱮ ᱫᱚ ᱡᱚᱠᱷᱟ ᱰᱤᱥᱤᱯᱞᱤᱱ, ᱚᱱᱩᱥᱟᱥᱚᱱ, ᱪᱤᱠᱟᱹᱱ ᱨᱮᱭᱟᱜ ᱥᱚᱢᱟᱡᱽ ᱞᱟᱹᱜᱤᱫ, ᱥᱚᱢᱟᱡᱽ ᱟᱠᱷᱨᱤᱧ ᱞᱟᱹᱜᱤᱫ ᱫᱚ ᱵᱟᱹᱱᱩᱜ᱾ ᱠᱟᱨ ᱫᱚ ᱵᱷᱳᱴ ᱵᱚ ᱟᱠᱷᱨᱤᱧ ᱛᱮ ᱱᱟ ᱰᱤᱭᱟᱹᱝ ᱛᱮ, तो ऐसा करने से तो नहीं होगा ना। तो 100 सेना खड़ा हो जाएगा, तो वो थोड़ा चर्चा करेगा, मीटिंग करेगा, पंपलेट बांटेगा और लोगों को एकजुट करेगा। लोग मरना नहीं चाहता है। ᱟᱯᱮᱧ ᱠᱩᱞᱤ ᱯᱮᱭᱟ, ᱚᱠᱚᱭ ᱠᱚ ᱜᱚᱡᱚᱜ ᱥᱟᱱᱟᱝ ᱯᱮ ᱛᱟᱱᱟ, ᱛᱤ ᱯᱮ ᱛᱩᱞᱮᱭᱟ? ᱠᱟ ᱯᱮ ᱛᱩᱞᱮᱭᱟ᱾ ᱨᱮᱸᱜᱮᱡ ᱦᱚᱲ ᱢᱮᱛᱟᱭᱟ, ᱟᱯᱮ ᱫᱚ ᱡᱚᱢ ᱠᱚ ᱠᱟᱯᱮ ᱱᱟᱢᱮ ᱛᱟᱱᱟ, ᱡᱚ ᱮᱱ ᱨᱮᱞ ᱞᱟᱭᱤᱱ ᱨᱮ ᱛᱮᱱ ᱜᱚᱡᱮᱱ ᱯᱮ, ᱥᱮᱱᱟᱭ ᱡᱟᱭ? ᱚᱠᱚᱭ ᱠᱟᱭᱟ, ᱢᱮᱱᱟ, ᱪᱤᱠᱟᱹᱱ ᱨᱮᱭᱟᱜ ᱤᱧ ᱜᱚᱡᱚᱜᱼᱟ? ᱛᱚ ᱠᱟᱡᱤ ᱫᱚ ᱚᱠᱚᱭ ᱜᱚᱡᱚᱜ ᱠᱟ ᱥᱟᱱᱟᱝ ᱤᱧ ᱛᱟᱱᱟ, ᱞᱮᱠᱤᱱ ᱵᱟᱪᱟᱣ ᱟᱡ ᱪᱮᱫ ᱞᱮᱠᱟᱛᱮ? ᱵᱟᱜᱚ ᱮᱱᱟᱢᱮᱭᱟ ᱪᱮᱫ ᱞᱮᱠᱟᱛᱮ? ᱮᱱᱟ ᱠᱷᱟᱡ ᱟᱫᱟᱱᱟ᱾ तो हर एक ब्लॉक में 100 कम से कम आदिवासी सेंगेल सेना बनाएंगे। ᱛᱚ ᱢᱟᱡᱽᱜᱟᱸᱣ ᱵᱞᱚᱠ ᱨᱮ ᱥᱮᱸᱜᱮᱞ ᱥᱮᱱᱟ ᱵᱟᱭ ᱵᱩ, ᱟᱯᱮ ᱠᱚ ᱮᱱᱰᱮ ᱯᱮ ᱫᱮᱸᱜᱟᱭᱟ ᱛᱚ? नाम लिखाएगा ना? नाम लिखाएगा तो फोन नंबर, एड्रेस रहेगा। हम लोग फिर आएंगे, थोड़ा सेना का बातचीत करेंगे, ताकि आप लोग और थोड़ा चीजों को समझो और अपने मझगांव प्रखंड में कितना आदिवासी गांव है, हर एक गांव तक हम लोग ये समाचार कि ᱜᱚᱡᱚᱜ ᱛᱟᱱ ᱠᱚ ᱫᱚᱞᱟ ᱵᱩ ᱵᱟᱪᱟᱣ ᱞᱟᱹᱜᱤᱫ ᱵᱩ ᱡᱩᱲᱤᱱᱟ, पहुंच जाएगा। आप लोग 100 आदमी, 100 गांव का जिम्मा ले लोगे तो 100 गांव जागेगा। तो आदिवासी ᱥᱮᱸᱜᱮᱞ ᱥᱮᱱᱟ, तीसरा उपाय ᱫᱚ ᱟᱹᱫᱤᱵᱟᱹᱥᱤ ᱥᱮᱸᱜᱮᱞ ᱟᱵᱷᱤᱭᱟᱱ ᱨᱮᱱᱟᱜ ᱟᱞᱮ ᱞᱮ ᱡᱟᱜᱟᱨ ᱠᱮᱫᱟ᱾ ᱟᱵᱚ ᱡᱟ ᱪᱤᱢᱤᱱ ᱱᱮᱛᱟ, ᱠᱟᱨᱡᱽᱠᱟᱨᱛᱟ, ᱚᱸᱰᱚᱜ ᱥᱚᱢᱚᱨᱛᱷᱚᱠ ᱥᱮᱸᱜᱮᱞ ᱟᱵᱷᱤᱭᱟᱱ ᱨᱤᱱ ᱢᱮᱱᱟᱜ ᱵᱚ, ᱥᱟᱵᱤᱱ ᱦᱚ एक नेता एक गांव का जिम्मा लेंगे। ᱢᱟᱱᱮ ᱟᱯᱮ ᱠᱚ ᱦᱚᱱᱟᱝ ᱢᱤᱭᱮᱫ ᱢᱤᱭᱮᱫ ᱦᱟᱛᱩ ᱨᱮᱭᱟᱜ ᱡᱤᱢᱟᱹ ᱪᱤ ᱜᱚᱫ ᱯᱮ ᱤᱫᱤᱭᱟ᱾ ᱟᱯᱮᱭᱟᱜ ᱦᱟᱛᱩ ᱫᱚ ᱠᱟᱜᱮ, ᱟᱯᱮ ᱦᱟᱛᱩ ᱡᱟᱯᱟᱜ ᱨᱮᱭᱟᱜ ᱡᱟ ᱦᱟᱛᱩ ᱜᱮ, ᱮᱱᱟ ᱨᱮᱭᱟᱜ ᱢᱟᱱᱮ ᱫᱚ ᱪᱤᱱᱟᱹ? ᱟᱧ ᱱᱮᱱ ᱦᱟᱛᱩ ᱨᱤᱱ ᱦᱚ ᱠᱚᱧ ᱡᱟᱜᱟᱣ ᱠᱚᱣᱟ᱾ ᱪᱤ ᱞᱮᱠᱟᱢ ᱡᱟᱜᱟᱣ ᱠᱚᱣᱟ? ᱟᱭᱟᱨ ᱮᱱ ᱦᱟᱛᱩ ᱥᱮᱱ ᱠᱮᱛᱮ ᱢᱤᱭᱮᱫ ᱠᱚᱣᱟ ᱚᱸᱰᱚ ᱢᱤᱭᱮᱫ ᱠᱩᱭ ᱚᱞ ᱯᱟᱲᱟᱣ ᱟᱠᱟᱱ ᱠᱤᱱ, ᱠᱟ ᱵᱩᱞᱩᱜ ᱛᱟᱱ ᱠᱤᱱ, ᱮᱱᱠᱤᱱ ᱜᱮ ᱱᱟᱢ ᱚᱞ ᱠᱤᱱ ᱢᱮ᱾ ᱚᱸᱰᱚ ᱮᱱᱠᱤᱱ ᱪᱤᱱᱟᱹᱜ ᱮᱢ ᱡᱟᱜᱟᱨ ᱠᱤᱱᱟ? ᱟᱯᱮᱭᱟᱜ ᱦᱟᱛᱩ ᱫᱚ ᱱᱟ ᱮᱠᱛᱟ ᱵᱟᱹᱱᱩᱜ, ᱥᱟᱢᱟᱡᱽᱫᱟᱨᱤ ᱵᱟᱹᱱᱩᱜ, ᱵᱩᱞ ᱢᱟᱛᱟᱞ ᱠᱚᱜᱮ ᱦᱟᱛᱩ ᱪᱟᱞᱟᱣᱮ ᱛᱟᱱᱟ᱾ ᱛᱚ ᱟᱵᱮᱱ ᱱᱮᱱ ᱯᱩᱨᱟᱹ ᱦᱟᱛᱩ ᱡᱟ ᱱᱟ ᱫᱚ ᱟᱱᱫᱷᱮᱨᱟ ᱜᱮᱭᱟ, ᱮᱱᱨᱮ ᱢᱟᱥᱠᱟᱞ ᱵᱟᱹᱱᱩᱜᱼᱟ᱾ ᱢᱳᱢᱵᱟᱛᱤ ᱞᱮᱠᱟ ᱟᱹᱵᱤᱱ ᱵᱤᱱ ᱡᱩᱞᱮᱭᱟᱱ ᱨᱮᱜᱮ ᱢᱟᱥᱠᱟᱞ ᱥᱴᱟᱨᱴᱚᱜᱼᱟ᱾ ᱵᱟᱨᱭᱟᱹ ᱵᱟᱹᱛᱤ ᱛᱮᱜᱮ ᱯᱩᱨᱟᱹ ᱟᱱᱫᱷᱮᱨᱟ ᱣᱟᱞᱟ ᱦᱟᱛᱩ ᱨᱮ, ᱢᱮᱱᱟ ᱠᱚ, "ᱚᱠᱚᱭ ᱵᱟᱹᱛᱤ ᱠᱤᱱ ᱡᱮᱨᱮᱫ ᱠᱮᱫᱟ, ᱡᱩᱞ ᱠᱮᱫᱟ?" ᱛᱚ ᱚᱸᱰᱚ ᱢᱳᱢᱵᱟᱛᱤ ᱦᱤᱡᱩᱜᱼᱟ, ᱯᱩᱨᱟᱹ ᱦᱟᱛᱩ ᱨᱮ ᱢᱳᱢᱵᱟᱛᱤ ᱡᱩᱞᱤᱭᱮᱱ ᱨᱮᱜᱮ ᱦᱟᱛᱩ ᱢᱟᱨᱥᱟᱞᱚᱜᱼᱟ, ᱵᱚᱫᱚᱞᱚᱜᱼᱟ᱾ ᱛᱚ ᱢᱤᱭᱮᱫ ᱦᱚᱲ ᱢᱤᱭᱮᱫ ᱦᱟᱛᱩ ᱨᱮᱭᱟᱜ ᱡᱤᱢᱟᱹ ᱤᱫᱤᱭᱟ, ᱚᱸᱰᱚ 30 ᱫᱤᱱ ᱨᱮᱜᱩᱞᱟᱨ ᱥᱮᱱ ᱠᱮᱛᱮ ᱥᱟᱵᱤᱱ ᱯᱚᱨᱤᱵᱟᱨ ᱞᱚ ᱮ ᱱᱟᱯᱟᱢᱟ ᱮ ᱡᱟᱜᱟᱨᱟ, ᱪᱮ ᱟᱹᱫᱤᱵᱟᱹᱥᱤ ᱵᱚ ᱜᱚᱡᱚᱜ ᱛᱟᱱᱟ, ᱠᱟᱨᱚᱱ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱱᱚᱠᱨᱤ ᱠᱚ ᱨᱮᱡ ᱵᱩ ᱛᱟᱱᱟ, ᱠᱟᱨᱚᱱ ᱟᱵᱩ ᱮᱠᱛᱟ ᱨᱮ ᱵᱟᱝ ᱵᱩᱣᱟᱹ, ᱠᱟᱨᱚᱱ ᱟᱵᱩ ᱵᱷᱳᱴ ᱵᱚ ᱠᱤᱨᱤᱧ ᱟᱹᱠᱷᱨᱤᱧᱮ ᱛᱟᱱᱟ, ᱵᱩᱞᱚᱜ ᱛᱟᱱᱟ ᱵᱚ, ᱚᱸᱰᱚ ᱰᱟᱹᱬᱤ ᱠᱚᱵᱚ ᱱᱟᱢᱵᱟ ᱛᱟᱱᱟ, ᱟᱯᱟᱥ ᱨᱮ ᱥᱟᱱᱛᱤ ᱵᱟᱹᱱᱩᱜ᱾ ᱚᱸᱰᱚ ᱥᱟᱱᱛᱤ ᱠᱟᱛᱮ ᱦᱩᱭᱩᱜᱼᱟ, ᱮᱠᱛᱟ ᱠᱟᱛᱮ ᱦᱩᱭᱩᱜᱼᱟ, ᱮᱱ ᱫᱚ ᱠᱚ ᱨᱮᱡ ᱵᱩ ᱜᱮᱭᱟ ᱠᱚ, ᱛᱷᱟᱢ ᱵᱩ ᱠᱚ, ᱟᱵᱚ ᱜᱚᱡ ᱵᱩ ᱠᱚ᱾ तो लोग समझेगा। ᱛᱚ ᱟᱯᱮᱭᱟ ᱩᱯᱟᱭᱤᱧ ᱩᱫᱩᱵᱮᱫ ᱯᱮᱭᱟ, ᱦᱟᱛᱩ ᱨᱮᱭᱟᱜ ᱤᱧᱡᱤᱱ ᱵᱚ ᱴᱷᱤᱠᱮᱭᱟ᱾ ᱢᱩᱸᱰᱟᱹ ᱟᱭᱟᱨ ᱫᱚᱵᱚ ᱡᱟᱜᱟᱨᱤᱭᱟ, ᱢᱮᱛᱮ ᱵᱚ, "ᱟᱭ ᱢᱩᱸᱰᱟᱹ, ᱟᱢ ᱠᱟᱢ ᱫᱮᱝ ᱟᱵᱩ ᱛᱟᱱᱟ᱾ ᱫᱮᱝᱟᱭᱮᱢ, ᱥᱟᱵᱤᱱ ᱠᱮᱭᱟ ᱠᱚ ᱢᱮ, ᱦᱟᱥᱟ ᱵᱷᱟᱥᱟ ᱡᱟᱹᱛᱤ ᱫᱷᱚᱨᱚᱢ ᱵᱟᱪᱷᱟᱣ ᱨᱮᱭᱟᱜ ᱡᱟᱜᱟᱨ ᱵᱚ ᱥᱴᱟᱨᱴ ᱮᱭᱟ᱾ ᱠᱟᱢ ᱫᱮᱝᱟᱭ ᱨᱮᱫᱚ ᱚᱸᱰᱮ ᱟᱢ ᱫᱚ ᱠᱟᱞᱮ ᱢᱟᱱᱟᱢ ᱢᱮᱭᱟ᱾ ᱟᱢ ᱠᱟᱨᱚᱱ ᱛᱮ ᱟᱞᱮ ᱪᱤᱠᱟᱹᱱ ᱨᱮᱭᱟᱜ ᱞᱮ ᱜᱚᱡᱚᱜᱼᱟ? ᱟᱞᱮ ᱮᱴᱟᱜ ᱤᱧᱡᱤᱱ ᱞᱮ ᱟᱹᱜᱩᱭᱟ᱾ ऐसा बोलना चाहिए कि नहीं? बोलना पड़ेगा, नहीं तो मरोगे आप लोग। आपका गांव है, आपका इंजन है, इंजन फेल होगा तो आप भी फेल रहोगे। तो इंजन को जाके बोलो, "हे मुंडे, ᱫᱚᱞᱮ ᱱᱮᱱ ᱨᱮ ᱫᱮᱸᱜᱟᱞᱮ ᱢᱮ, ᱠᱟᱢ ᱫᱮᱸᱜᱟᱞᱮ ᱨᱮᱫᱚ ᱟᱵᱚ ᱥᱟᱵᱤᱱ ᱵᱚ ᱜᱚᱡᱚᱜᱼᱟ᱾ ᱚᱸᱰᱮ ᱟᱢ ᱠᱟᱨᱚᱱ ᱛᱮ ᱟᱞᱮ ᱠᱟ ᱜᱚᱡᱚᱜ ᱥᱟᱱᱟᱝ ᱞᱮ ᱛᱟᱦᱮᱱᱟ, ᱟᱞᱮ ᱱᱤᱭᱟᱹ ᱱᱟᱣᱟ ᱤᱧᱡᱤᱱ ᱞᱮ ᱟᱹᱜᱩᱭᱟ᱾" ᱮᱱ ᱪᱟᱱᱚᱢ ᱫᱚ ᱟᱞᱚᱢ ᱢᱮᱱᱮᱭᱟ ᱦᱮᱱᱯᱟ ᱱᱮᱯᱟ᱾ दूसरा, प्रत्येक ब्लॉक में 100 आदिवासी सेंगेल सेना हम लोग बनाएंगे। आज आप लोग बहुत लोग आए हो, आज आप लोग एक खाता में लिखो, आज से शुरू करेंगे हम लोग मीटिंग के बाद। और तीसरा है, हर कोई हम लोग अपना गांव के बगल वाला कोई ना कोई एक गांव का जिम्मा लेंगे। स्टूडेंट लोग है तो उस गांव में पहले स्टूडेंट लोग से बात करेंगे, महिला है तो उस गांव में पहले महिला लोगों से बात करेंगे, पुरुष है तो पुरुष से बात करेंगे, सबसे बात करेंगे। हम लोग क्यों मरेंगे? झारखंड राज हम आदिवासी के लिए बना है। हमको यहाँ मालिक बनना है, भिखारी नहीं बनना है। पुलिस, क्लर्क, चपरासी, प्राथमिक शिक्षक, फॉरेस्ट गार्ड, उसके अलावे दरोगा, बीडीओ, सीओ सब बनना है। हमारा राज में हम बनेंगे। और हमारा एमएलए, एमपी साथ नहीं देता है तो हम उसको भी साथ नहीं देंगे। जन संगठन भी हमारा बात नहीं करता है, खाली खाने पीने नाचने का, तो हम उसको भी साथ नहीं देंगे। मुंडा मानकी भी साथ नहीं देगा तो हम भी साथ नहीं देंगे। तो फिर क्या होगा? परिवर्तन शुरू होगा। ᱛᱚ ᱟᱧᱟᱜ ᱡᱟᱜᱟᱨ ᱯᱮ ᱥᱩᱠᱩ ᱟᱹᱰᱤ ᱪᱤᱠᱟ ᱜᱮ ᱛᱟᱵᱚ? ᱛᱚ ᱫᱮᱸᱜᱟ ᱯᱮ ᱮᱢᱮᱭᱟ ᱛᱚ? ᱢᱟᱨ ᱛᱤ ᱨᱟᱠᱟᱵ ᱠᱮ ᱛᱮ ᱡᱚᱠᱟ ᱫᱮᱠᱷᱟᱣ ᱯᱮ᱾ ᱴᱷᱤᱠ ᱜᱮᱭᱟ, ᱟᱧ ᱯᱟᱭᱛᱮ ᱱᱮᱱᱟ ᱠᱚᱜᱮ ᱡᱟᱜᱟᱨ ᱟᱨ ᱛᱮᱥᱤᱝ ᱱᱮᱱ ᱨᱮᱞᱮ